ᱟᱞᱮ ᱫᱚ ᱢᱤᱱᱛᱤ ᱠᱷᱚᱡ ᱞᱮ ᱫᱟᱹᱲ ᱫᱟ᱾ ᱪᱮᱫᱟᱜ ᱞᱮ ᱫᱟᱹᱲ ᱫᱟ? ᱦᱟᱱᱮ ᱧᱮᱞ ᱠᱚᱯᱮ᱾ ᱢᱟᱹᱡᱷᱤ ᱛᱷᱟᱱ ᱨᱮ ᱤᱧ ᱡᱚᱵᱚᱨ ᱡᱚᱥᱛᱤ ᱠᱚ ᱰᱚᱵᱚᱜ ᱦᱚᱪᱚ ᱠᱤᱫᱤᱧᱟ᱾ ᱟᱹᱰᱤ ᱡᱚᱵᱚᱨ ᱡᱚᱥᱛᱤ, ᱟᱹᱰᱤ ᱡᱚᱵᱚᱨ ᱡᱚᱥᱛᱤ᱾ ᱡᱚᱵᱚᱨ ᱡᱚᱥᱛᱤ ᱠᱤᱫᱤᱧ ᱛᱮ ᱰᱚᱵᱚᱜ ᱫᱚᱧ ᱰᱚᱵᱚᱜ ᱠᱮᱫᱟ᱾ ᱟᱫᱚ ᱱᱤᱛᱚᱜ ᱫᱚᱞᱮ ᱫᱟᱹᱲ ᱫᱟ, ᱧᱮᱞ ᱫᱟᱲᱮᱭᱟᱜ ᱚᱠᱚᱭ ᱠᱚ ᱱᱚᱣᱟ ᱠᱚᱯᱮ ᱪᱮᱠᱟᱭᱮᱫ ᱠᱟᱱᱟ, ᱛᱚᱵᱮ ᱠᱷᱟᱱ ᱟᱯᱮ ᱱᱚᱣᱟ ᱠᱚᱫᱚ ᱟᱞᱚᱯᱮ ᱪᱮᱠᱟᱭᱟ᱾ ᱪᱮᱫᱟᱜ ᱡᱮ ᱟᱯᱮ ᱢᱟᱹᱡᱷᱤ ᱛᱷᱟᱱ ᱨᱮ ᱦᱚᱸ ᱚᱱᱠᱟ ᱡᱚᱵᱚᱨ ᱡᱚᱥᱛᱤ ᱠᱟᱛᱮ ᱠᱚ ᱰᱚᱵᱚᱜ ᱦᱚᱪᱚᱭᱮᱫ ᱯᱮᱭᱟ᱾ ᱟᱨ ᱱᱚᱣᱟ ᱫᱚ ᱵᱟᱵᱚᱱ ᱢᱮᱱᱮᱫ ᱠᱟᱱᱟ ᱵᱚᱞᱮ ᱟᱞᱚᱢ ᱰᱚᱵᱚᱜᱟ᱾ ᱦᱮᱸ, ᱵᱟᱭᱵᱮᱞ ᱥᱮᱫ ᱞᱮᱠᱟ ᱛᱮᱵᱚᱱ ᱧᱮᱞ ᱞᱮᱠᱷᱟᱡ ᱛᱚ ᱱᱚᱣᱟ ᱠᱚᱫᱚ ᱡᱚᱛᱚ ᱢᱟᱱᱟ ᱜᱮᱭᱟ, ᱢᱟᱱᱮ ᱤᱧ ᱪᱷᱟᱲᱟ ᱮᱴᱟᱜ ᱤᱥᱚᱨ ᱟᱞᱚ ᱠᱚ ᱛᱟᱦᱮᱱ ᱛᱟᱢ ᱢᱟ᱾ ᱟᱨ ᱱᱚᱣᱟ ᱨᱮ ᱯᱩᱨᱟᱹ ᱯᱩᱥᱴᱟᱹᱣ ᱛᱮ ᱞᱟᱹᱞᱟᱹᱭ ᱠᱟᱱᱟ ᱡᱮ ᱤᱧ ᱪᱷᱟᱲᱟ ᱡᱩᱫᱤ ᱮᱴᱟᱜ ᱤᱥᱚᱨ ᱠᱚ ᱛᱟᱦᱮᱱ ᱛᱟᱢᱟ, ᱛᱚᱵᱮ ᱠᱷᱟᱱ ᱟᱢ ᱫᱚ ᱡᱟᱹᱨᱩᱲ ᱜᱮ ᱤᱧ ᱵᱤᱨᱩᱫᱽ ᱨᱮᱢ ᱠᱟᱹᱭᱮᱫ ᱠᱟᱱᱟ᱾ ᱛᱚ ᱥᱟᱱᱟᱢ ᱠᱚ ᱡᱤᱥᱩ ᱢᱮᱱᱟᱭᱟ, ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱨᱤᱯᱞᱟᱭ ᱵᱷᱤᱰᱤᱭᱳ ᱥᱟᱶ ᱥᱟᱶᱛᱮ ᱱᱚᱣᱟ ᱨᱮᱭᱟᱜ ᱢᱤᱫ ᱵᱟᱨ ᱠᱟᱛᱷᱟ ᱦᱚᱸ ᱟᱵᱚᱨᱮᱱ ᱦᱚᱲ ᱦᱚᱸᱧ ᱵᱩᱡᱷᱟᱹᱣ ᱠᱚᱣᱟ᱾ ᱟᱨ ᱱᱚᱣᱟ ᱨᱮ ᱢᱤᱫ ᱵᱟᱨ ᱠᱟᱛᱷᱟ ᱨᱚᱲ ᱵᱟᱹᱲᱛᱤ ᱟᱠᱟᱱᱟ, ᱚᱱᱟ ᱠᱷᱟᱹᱛᱤᱨ ᱛᱮᱜᱮ ᱱᱚᱣᱟ ᱨᱮᱭᱟᱜ ᱨᱤᱯᱞᱟᱭ ᱫᱚ ᱮᱢᱚᱜᱚᱜ ᱠᱟᱱᱟ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱮᱱᱛᱮ ᱪᱮᱫ ᱪᱤᱠᱟᱹᱜ ᱠᱟᱱᱟ ᱪᱮᱫ ᱫᱚ ᱵᱟᱝ, ᱚᱱᱟ ᱵᱟᱵᱚᱫ ᱨᱮ ᱛᱮᱦᱮᱧ ᱞᱩᱢᱛᱤ ᱠᱚᱜ ᱞᱟᱹᱜᱤᱫ, ᱢᱟᱱᱮ ᱴᱷᱤᱠ ᱜᱮᱭᱟ, ᱵᱟᱯᱞᱟ ᱨᱮᱭᱟᱜ ᱵᱷᱤᱰᱤᱭᱳ ᱠᱟᱱᱟ᱾ ᱛᱚ ᱚᱱᱮ ᱚᱸᱰᱮ ᱡᱟᱦᱟᱸ ᱫᱚ ᱚᱠᱚᱭ ᱢᱟᱱᱮ ᱢᱤᱫᱴᱮᱡ ᱠᱩᱲᱤ ᱡᱮ ᱯᱷᱮᱥᱵᱩᱠ ᱨᱮ ᱟᱨ ᱪᱮᱫ ᱮ ᱨᱚᱲ ᱦᱚᱪᱚ ᱠᱟᱫᱟ ᱡᱮ ᱞᱩᱢᱛᱤ ᱠᱚ ᱠᱷᱚᱱ ᱠᱚ ᱨᱩᱣᱟᱹᱲᱚᱜ ᱠᱟᱱᱟ᱾ ᱪᱮᱫᱟᱜ ᱠᱚ ᱨᱩᱣᱟᱹᱲᱚᱜ ᱠᱟᱱᱟ? ᱪᱮᱫᱟᱜ ᱡᱮ ᱢᱟᱹᱡᱷᱤ ᱛᱷᱟᱱ ᱨᱮᱠᱚ ᱰᱚᱵᱚᱜ ᱦᱚᱪᱚ ᱟᱠᱟᱫ ᱠᱚᱣᱟ᱾ ᱛᱚ ᱚᱱᱟ ᱛᱮᱜᱮᱧ ᱞᱟᱹᱭ ᱠᱟᱫ ᱛᱟᱦᱮᱸ ᱠᱟᱱᱟ, ᱱᱚᱝᱠᱟᱱ ᱠᱚ ᱦᱚᱲ ᱛᱩᱞᱩᱡ ᱫᱚ ᱟᱞᱚᱯᱮ ᱥᱮᱞᱮᱫ ᱵᱟᱲᱟᱭᱟ᱾ ᱟᱨ ᱵᱟᱝᱠᱷᱟᱡ ᱫᱚ ᱱᱚᱝᱠᱟ ᱠᱚ ᱰᱚᱵᱚᱜ ᱦᱚᱪᱚ ᱯᱮᱭᱟ ᱠᱚ, ᱢᱮᱱᱠᱷᱟᱱ ᱟᱯᱮ ᱚᱸᱰᱮ ᱪᱮᱫ ᱦᱚᱸ ᱵᱟᱯᱮ ᱨᱚᱲ ᱫᱟᱲᱮᱭᱟᱜᱼᱟ᱾ ᱪᱮᱫᱟᱜ ᱡᱮ ᱟᱢ ᱛᱮᱜᱮᱢ ᱥᱮᱱ ᱡᱤᱞᱟᱹᱫ ᱠᱟᱱᱟ᱾ ᱡᱩᱫᱤ ᱵᱟᱢ ᱥᱮᱱᱚᱜᱼᱟ, ᱛᱚᱵᱮ ᱠᱷᱟᱱ ᱟᱢ ᱚᱸᱰᱮ ᱫᱚ ᱰᱚᱵᱚᱜ ᱨᱮᱭᱟᱜ ᱡᱟᱹᱨᱩᱲ ᱵᱟᱝ ᱛᱟᱦᱮᱸ ᱠᱟᱱ ᱛᱟᱢᱟ᱾ ᱢᱮᱱᱠᱷᱟᱱ ᱠᱮᱴᱮᱡ ᱡᱚᱱ ᱦᱚᱲ, ᱱᱚᱝᱠᱟᱱ ᱦᱚᱲ ᱢᱮᱱᱟᱜ ᱠᱚᱣᱟ ᱡᱮ ᱟᱹᱰᱤ ᱦᱟᱹᱥ ᱠᱚ ᱟᱹᱭᱠᱟᱹᱣᱟ ᱥᱮ ᱟᱹᱰᱤ ᱥᱟᱛ ᱠᱚ ᱟᱹᱭᱠᱟᱹᱣᱟ ᱡᱮ ᱤᱧ ᱫᱚ ᱢᱟᱱᱮ ᱠᱩᱲᱤ ᱥᱮᱫ ᱨᱮᱱ ᱥᱮ ᱠᱚᱲᱟ ᱥᱮᱫ ᱨᱮᱱ ᱡᱮ ᱢᱟᱱᱮ ᱱᱚᱣᱟ ᱫᱚᱭ ᱨᱚᱲ ᱞᱟᱦᱟ ᱠᱟᱫᱟ, ᱦᱳᱭ, ᱟᱨ ᱵᱟᱝᱠᱷᱟᱱ ᱯᱮ ᱩᱞᱴᱟᱹ ᱯᱟᱞᱴᱟ ᱦᱟᱸᱜ ᱯᱮ ᱵᱩᱡᱷᱟᱹᱣᱟ᱾ ᱚᱱᱮ ᱚᱱᱠᱟ ᱛᱟᱦᱮᱱ ᱥᱟᱱᱟ ᱠᱚᱣᱟ᱾ ᱛᱚ ᱚᱱᱟ ᱠᱷᱟᱹᱛᱤᱨ ᱛᱮᱜᱮ ᱩᱱᱠᱩ ᱥᱟᱛ ᱠᱚ ᱟᱹᱭᱠᱟᱹᱣ ᱛᱮ ᱛᱚ ᱱᱤᱭᱟᱹ ᱫᱚᱢ ᱫᱚᱠᱚ ᱵᱟᱛᱨᱟᱣ ᱦᱚᱪᱚ ᱠᱟᱱᱟ᱾ ᱪᱮᱫ ᱞᱮᱠᱟ ᱛᱮᱠᱚ ᱵᱟᱛᱨᱟᱣ ᱦᱚᱪᱚ ᱠᱟᱱᱟ? ᱱᱚᱣᱟ ᱫᱚ ᱡᱮ ᱢᱟᱹᱡᱷᱤ ᱛᱷᱟᱱ ᱨᱮᱠᱚ ᱰᱚᱵᱚᱜ ᱦᱚᱪᱚᱭᱮᱫᱮ ᱠᱟᱱᱟ᱾ ᱟᱨ ᱱᱩᱭ ᱠᱚ ᱡᱚᱵᱚᱨ ᱡᱚᱥᱛᱤ ᱤᱫᱤ ᱠᱟᱱᱟ᱾ ᱟᱨ ᱢᱩᱪᱟᱹᱫ ᱨᱮ ᱨᱚᱲᱮᱫ ᱠᱟᱱᱟ ᱡᱮ ᱤᱧ ᱠᱚ ᱡᱚᱵᱚᱨ ᱡᱚᱥᱛᱤ ᱤᱫᱤᱧ ᱠᱟᱱᱟ, ᱚᱱᱟ ᱛᱮᱞᱮ ᱫᱟᱹᱲ ᱠᱮᱫᱟ᱾ ᱛᱚ ᱚᱱᱟ ᱠᱷᱟᱹᱛᱤᱨ ᱛᱮᱜᱮ ᱤᱧ ᱦᱚᱸ ᱱᱚᱣᱟ ᱵᱟᱵᱚᱛ ᱨᱮ ᱟᱵᱚᱨᱮᱱ ᱦᱚᱲ ᱦᱚᱸᱧ ᱢᱮᱛᱟ ᱧᱚᱜ ᱠᱚᱣᱟ᱾ ᱟᱨ ᱥᱟᱶ ᱥᱟᱶᱛᱮ ᱱᱚᱣᱟ ᱵᱟᱵᱚᱛ ᱨᱮ ᱚᱠᱚᱭᱴᱟᱜ ᱪᱮᱱᱮᱞ ᱥᱮ ᱪᱮᱫ ᱧᱩᱛᱩᱢ ᱠᱟᱱ ᱛᱟᱭᱟ, ᱚᱱᱟ ᱟᱯᱮ ᱱᱚᱜᱼᱚᱭ ᱥᱠᱨᱤᱱ ᱨᱮᱧ ᱫᱮᱠᱷᱟᱣ ᱟᱯᱮ ᱠᱟᱱᱟ, ᱧᱮᱞ ᱛᱟᱵᱚᱱ ᱯᱮ᱾ ᱴᱷᱤᱠ ᱱᱩᱭ ᱜᱮ ᱛᱮᱦᱮᱧ ᱫᱚ ᱨᱤᱯᱞᱟᱭ ᱵᱚᱱ ᱮᱢᱟᱭ ᱠᱟᱱᱟ᱾ ᱛᱚ ᱱᱚᱣᱟ ᱵᱷᱤᱰᱤᱭᱳ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱮᱱᱛᱮ ᱛᱮᱦᱮᱧᱟᱜ ᱵᱷᱤᱰᱤᱭᱳ ᱫᱚ ᱟᱹᱰᱤ ᱡᱚᱵᱚᱨᱡᱚᱥᱛ ᱨᱤᱯᱞᱟᱭ ᱮᱢᱚᱜᱚᱜ ᱞᱟᱹᱜᱤᱫ᱾ ᱛᱚ ᱫᱮᱞᱟ ᱚᱱᱟ ᱵᱷᱤᱰᱤᱭᱳ ᱵᱚᱱ ᱧᱮᱞ ᱯᱟᱦᱞᱟ ᱟᱨ ᱩᱥᱠᱮ ᱵᱟᱫ ᱟᱵᱚᱣᱟᱜ ᱨᱤᱯᱞᱟᱭ ᱵᱚᱱ ᱮᱢᱟᱣᱟᱭᱟ᱾ ᱱᱚᱣᱟ ᱢᱟᱹᱡᱷᱤ ᱛᱷᱟᱱ ᱨᱮᱢ ᱰᱚᱵᱚᱜ ᱠᱮᱫ ᱫᱚ ᱪᱮᱫ ᱜᱚᱡ ᱮᱱᱟᱢ ᱥᱮ ᱪᱮᱫ ᱟᱢ ᱫᱚ? ᱥᱮ ᱚᱠᱟ ᱞᱮᱠᱟ ᱰᱷᱟᱱ ᱢᱟᱱᱮᱢ ᱟᱹᱭᱠᱟᱹᱣ ᱠᱮᱫᱟ? ᱱᱚᱛᱮ ᱟᱸᱡᱚᱢ ᱢᱮ, ᱚᱸᱰᱮ ᱢᱟᱹᱡᱷᱤ ᱟᱠᱷᱲᱟ ᱨᱮ ᱥᱮ ᱢᱟᱹᱡᱷᱤ ᱛᱷᱟᱱ ᱨᱮ ᱡᱟᱦᱟᱸᱭ ᱰᱚᱵᱚᱜ ᱠᱮᱫ, ᱛᱚ ᱧᱮᱞᱮ ᱠᱟᱱ ᱠᱷᱟᱡ ᱫᱚᱢ, ᱛᱚ ᱨᱚᱲ ᱢᱮ ᱥᱮ ᱟᱞᱚᱢ ᱨᱚᱲᱟ, ᱚᱱᱟ ᱫᱚ ᱟᱢᱟᱜ ᱠᱟᱱᱟ᱾ ᱢᱮᱱᱠᱷᱟᱱ ᱱᱚᱸᱰᱮ ᱫᱚ ᱧᱮᱞᱚᱜᱚᱜ ᱠᱟᱱᱟ ᱱᱩᱭ ᱫᱚ ᱵᱟᱭ ᱜᱚᱡ ᱠᱟᱱᱟ᱾ ᱛᱚ ᱱᱚᱸᱰᱮ ᱤᱧ ᱥᱟᱯᱷᱟ ᱥᱟᱹᱯᱷᱤ ᱟᱢᱤᱧ ᱠᱞᱤᱭᱟᱨ ᱟᱢ ᱠᱟᱱᱟ ᱡᱮ ᱟᱛᱢᱤᱠ ᱥᱮᱫ ᱞᱮᱠᱟ ᱛᱮᱫᱚ ᱟᱹᱰᱤ ᱢᱟᱨᱟᱝ ᱵᱷᱩᱞ ᱜᱮᱭᱟ᱾ ᱱᱚᱣᱟ ᱢᱟᱹᱡᱷᱤ ᱟᱠᱷᱲᱟ ᱨᱮ ᱡᱩᱫᱤ ᱰᱚᱵᱚᱜ ᱵᱟᱝ ᱜᱟᱱᱚᱜ ᱠᱟᱱ ᱛᱟᱯᱮᱭᱟ, ᱛᱚ ᱪᱤᱠᱟᱛᱮ ᱟᱢ ᱩᱱᱤᱭᱟᱜ ᱵᱟᱯᱞᱟ ᱨᱮ, ᱡᱟᱦᱟᱸ ᱵᱤᱫᱤᱱ ᱦᱚᱲᱟᱜ ᱵᱟᱯᱞᱟ ᱨᱮ ᱫᱚᱝ ᱦᱚᱸ ᱪᱤᱠᱟᱛᱮᱢ ᱮᱱᱮᱡ ᱫᱟᱲᱮᱭᱟᱜᱼᱟ? ᱚᱸᱰᱮ ᱦᱚᱸ ᱪᱚ ᱡᱟᱦᱟᱸ ᱚᱱᱟ ᱯᱩᱡᱟᱹ ᱯᱟᱴ ᱠᱟᱛᱮ ᱜᱮ ᱚᱱᱟ ᱵᱟᱯᱞᱟ ᱢᱟᱠᱚ ᱚᱨᱟᱢ ᱟᱠᱟᱫ᱾ ᱛᱚ ᱪᱮᱫ ᱠᱟᱛᱷᱟᱢ ᱨᱚᱲ ᱦᱚᱪᱚᱭᱮᱫ ᱠᱟᱱᱟ? ᱮᱱᱛᱮ ᱟᱢᱮᱢ ᱨᱚᱲᱮᱫ ᱠᱟᱱᱟ ᱡᱩᱫᱤ ᱢᱟᱹᱡᱷᱤ ᱟᱠᱷᱲᱟ ᱨᱮ ᱵᱟᱯᱮ ᱰᱚᱵᱚᱜ ᱫᱟᱲᱮᱭᱟᱜᱼᱟ, ᱛᱚᱵᱮ ᱠᱷᱟᱱ ᱟᱯᱮ ᱫᱚ ᱟᱠᱷᱲᱟ ᱨᱮᱫᱚ ᱪᱮᱫ ᱞᱮᱠᱟᱛᱮ ᱟᱯᱮ ᱫᱚ ᱫᱚᱝ ᱯᱮ ᱮᱱᱮᱡ ᱫᱟᱲᱮ ᱠᱚᱣᱟ? ᱟᱹᱰᱤ ᱢᱟᱨᱟᱝ ᱥᱤᱢᱯᱚᱞ ᱠᱟᱛᱷᱟ᱾ ᱱᱚᱣᱟ ᱵᱟᱵᱚᱛ ᱨᱮ ᱤᱧ ᱢᱟᱨᱟᱝ ᱵᱚᱞᱮ ᱪᱟᱣ ᱢᱟᱨᱟᱣ ᱠᱟᱱᱟ ᱵᱟᱝ? ᱟᱢ ᱫᱚ ᱱᱚᱣᱟ ᱵᱟᱵᱚᱛ ᱨᱮᱭᱟᱜ ᱨᱚᱦᱚᱥᱭᱚ ᱵᱟᱢ ᱵᱟᱲᱟᱭᱟ, ᱡᱮᱞᱮᱠᱟᱛᱮ ᱱᱤᱛᱚᱜ ᱱᱚᱜᱼᱚ ᱚᱸᱰᱮ ᱦᱟᱹᱵᱤᱡ ᱦᱮᱡ ᱟᱠᱟᱱ᱾ ᱟᱨ ᱚᱠᱟᱴᱟᱜ ᱮᱢ ᱨᱚᱲ ᱦᱚᱪᱚᱭᱮᱫ ᱠᱟᱱ ᱡᱮ ᱫᱚᱝ ᱥᱚᱜᱚᱭ ᱥᱮ ᱮᱢᱟᱱ ᱛᱮᱭᱟᱜ ᱠᱚ ᱟᱠᱷᱲᱟ ᱠᱚᱨᱮ, ᱛᱚ ᱱᱚᱣᱟ ᱫᱚ ᱪᱮᱫᱟᱜ ᱫᱷᱚᱨᱚᱢ ᱥᱟᱶᱛᱮ ᱫᱚ ᱢᱤᱞᱟᱹᱣᱮᱫ ᱠᱟᱱᱟ? ᱚᱱᱟ ᱫᱚ ᱢᱤᱫᱴᱮᱡ ᱟᱵᱚᱣᱟᱜ ᱪᱮᱫ ᱠᱟᱱᱟ ᱵᱚᱞᱮ, ᱯᱚᱨᱤᱪᱚᱭ, ᱩᱯᱨᱩᱢ, ᱥᱮ ᱟᱵᱚᱣᱟᱜ ᱱᱚᱝᱠᱟ ᱠᱟᱱ ᱛᱟᱵᱚᱱᱟ ᱢᱮᱱᱛᱮ, ᱟᱵᱚᱣᱟᱜ ᱠᱟᱞᱪᱟᱨ ᱱᱚᱝᱠᱟ ᱠᱟᱱ ᱛᱟᱵᱚᱱᱟ᱾ ᱥᱮ ᱞᱟᱦᱟ ᱪᱟᱞᱟᱣ ᱫᱤᱱ ᱠᱚᱨᱮ ᱤᱧ ᱞᱟᱹᱭ ᱟᱠᱟᱫ ᱛᱟᱦᱮᱸ ᱠᱟᱱᱟ ᱡᱮ ᱱᱚᱣᱟ ᱫᱚ ᱫᱷᱚᱨᱚᱢ ᱥᱮᱞᱮᱫ ᱵᱟᱝ ᱡᱩᱨᱤᱜᱼᱟ᱾ ᱮᱱᱛᱮ ᱟᱵᱚᱣᱟᱜ ᱫᱷᱚᱨᱚᱢ ᱫᱚ ᱟᱞᱟᱜᱽ ᱡᱟᱭᱜᱟ ᱨᱮ ᱠᱟᱱᱟ ᱟᱨ ᱥᱚᱢᱟᱡᱽ ᱚᱱᱟ ᱫᱚ ᱟᱞᱟᱜᱽ ᱡᱟᱭᱜᱟ ᱨᱮ ᱠᱟᱱᱟ᱾ ᱛᱚ ᱱᱚᱣᱟ ᱥᱚᱢᱟᱡᱽ ᱟᱨ ᱫᱷᱚᱨᱚᱢ ᱫᱚ ᱪᱤᱠᱟᱛᱮᱢ ᱠᱚᱢᱯᱮᱭᱟᱨ ᱫᱟᱲᱮᱭᱟᱜ ᱠᱟᱱᱟ ᱟᱢ ᱫᱚ? ᱡᱟᱦᱟᱸ ᱱᱚᱣᱟ ᱥᱚᱨᱦᱟᱭ ᱠᱚ ᱦᱩᱭᱩᱜ ᱠᱟᱱᱟ, ᱱᱚᱣᱟ ᱥᱚᱨᱦᱟᱭ ᱦᱚᱸ ᱯᱩᱡᱟᱹ ᱯᱟᱴ ᱠᱟᱛᱮ ᱜᱮ ᱡᱟᱦᱟᱸ ᱱᱚᱣᱟ ᱥᱚᱨᱦᱟᱭ ᱮᱱᱮᱡ ᱦᱚᱸ ᱦᱩᱭᱩᱜ ᱠᱟᱱᱟ, ᱱᱚᱣᱟ ᱦᱚᱸ᱾ ᱟᱫᱚ ᱪᱮᱫᱟᱜ ᱯᱮ ᱮᱱᱮᱡᱚᱜ ᱠᱟᱱᱟ? ᱱᱚᱣᱟ ᱛᱤᱱᱟᱹᱜ ᱨᱤᱛᱤ ᱨᱮᱣᱟᱡᱽ ᱠᱟᱱᱟ, ᱱᱚᱣᱟ ᱢᱟ ᱮᱠᱮᱱ ᱵᱤᱫᱤᱱ ᱦᱚᱲᱟᱜ ᱨᱤᱛᱤ ᱨᱮᱣᱟᱡᱽ ᱠᱟᱱ, ᱟᱹᱨᱤᱪᱟᱹᱞᱤ ᱠᱟᱱ, ᱵᱮᱣᱦᱟᱨ ᱠᱟᱱ, ᱢᱮᱱᱠᱷᱟᱱ ᱱᱚᱝᱠᱟ ᱪᱮᱫᱟᱜ ᱯᱮ ᱵᱮᱣᱦᱟᱨᱮᱫ ᱠᱟᱱᱟ? ᱟᱨ ᱰᱚᱵᱚᱜ ᱡᱚᱦᱟᱨ ᱠᱚᱦᱚᱸ ᱱᱚᱣᱟ ᱢᱟ ᱵᱤᱫᱤᱱ ᱫᱷᱚᱨᱚᱢ ᱨᱮᱭᱟᱜ ᱠᱟᱱ, ᱥᱮ ᱛᱤᱱᱟᱹᱜ ᱮᱱᱮᱡ ᱥᱮᱨᱮᱧ ᱢᱮᱱᱟᱜ ᱛᱟᱵᱚᱱᱟ ᱮᱠᱮᱱ ᱵᱤᱫᱤᱱ ᱦᱚᱲᱟᱜ ᱠᱟᱱ, ᱢᱮᱱᱠᱷᱟᱱ ᱱᱚᱣᱟ ᱠᱚ ᱪᱮᱫᱟᱜ ᱯᱮ ᱟᱯᱱᱟᱨᱮᱫ ᱠᱟᱱᱟ ᱯᱮ? ᱛᱚ ᱪᱮᱫ ᱢᱮᱱᱮᱫ ᱠᱟᱱᱟ, ᱰᱚᱵᱚᱜ ᱡᱚᱦᱟᱨ ᱦᱚᱸ ᱵᱤᱫᱤᱱ ᱦᱚᱲᱟᱜ, ᱮᱱᱮᱡ ᱠᱚᱦᱚᱸ ᱵᱤᱫᱤᱱ ᱦᱚᱲᱟᱜ, ᱟᱨ ᱡᱟᱦᱟᱱᱟᱜ ᱵᱚᱞᱮ ᱫᱚᱝ ᱞᱟᱜᱽᱲᱮ ᱥᱚᱨᱦᱟᱭ ᱦᱚᱸ ᱵᱤᱫᱤᱱ ᱦᱚᱲᱟᱜ, ᱯᱩᱡᱟᱹ ᱯᱟᱴ ᱦᱚᱸ ᱵᱤᱫᱤᱱ ᱦᱚᱲᱟᱜ᱾ ᱟᱨᱮ, ᱤᱧ ᱟᱢᱤᱧ ᱞᱟᱹᱭ ᱟᱢᱟ, ᱟᱢᱮᱢ ᱯᱟᱹᱛᱭᱟᱹᱜᱼᱟ ᱛᱚ? ᱵᱟᱢ ᱯᱟᱹᱛᱭᱟᱹᱜᱼᱟ? ᱯᱟᱹᱛᱭᱟᱹᱜ ᱟᱢ? ᱚ, ᱵᱟᱢ ᱯᱟᱹᱛᱭᱟᱹᱜᱼᱟ᱾ ᱛᱚ ᱤᱧᱤᱧ ᱢᱮᱛᱟᱢ ᱠᱟᱱᱟ, ᱥᱮᱨᱮᱧ ᱠᱚᱣᱟᱜ ᱯᱩᱛᱷᱤ ᱨᱮ, ᱥᱮᱨᱮᱧ ᱯᱩᱛᱷᱤ ᱨᱮ, ᱵᱟᱭᱵᱮᱞ ᱨᱮᱭᱟᱜ ᱥᱮᱨᱮᱧ ᱯᱩᱛᱷᱤ ᱨᱮ 150 ᱦᱟᱹᱴᱤᱧ ᱯᱟᱲᱦᱟᱜ ᱢᱮᱥᱮ᱾ ᱚᱸᱰᱮ ᱪᱮᱫ ᱢᱮᱱᱮᱫ ᱠᱟᱱᱟ? ᱰᱷᱚᱞ, ᱵᱟᱡᱽᱱᱟ, ᱠᱚᱨᱛᱟᱞ, ᱴᱷᱤᱠ ᱜᱮᱭᱟ, ᱛᱤᱨᱭᱳ, ᱥᱮᱨᱮᱧ ᱥᱟᱨᱦᱟᱣ, ᱥᱮ ᱤᱱᱟᱹ ᱠᱚ ᱵᱟᱫ ᱟᱨᱦᱚᱸ ᱮᱴᱟᱜ ᱨᱮ ᱯᱟᱲᱦᱟᱜ ᱢᱮ᱾ ᱛᱮᱦᱮᱧ ᱰᱚᱵᱚᱜ ᱫᱚ ᱪᱮᱫ ᱠᱷᱟᱹᱛᱤᱨ ᱛᱮᱠᱚ ᱰᱚᱵᱚᱜ ᱮᱫ ᱠᱟᱱᱟ? ᱪᱮᱫᱟᱜ ᱠᱚ ᱡᱚᱦᱟᱨᱮᱫ ᱠᱟᱱᱟ? ᱛᱚ ᱱᱚᱣᱟ ᱵᱟᱵᱚᱛ ᱨᱮᱜᱮ ᱛᱚ, ᱪᱮᱫ ᱵᱚᱞᱮ ᱟᱯᱮᱭᱟᱜ ᱨᱮ ᱢᱚᱛᱚᱡ ᱚᱱᱠᱟᱱᱟᱜ ᱢᱮᱱᱟᱜ ᱛᱮ, ᱪᱮᱫ ᱟᱞᱮᱭᱟᱜ ᱨᱮᱫᱚ ᱵᱟᱹᱱᱩᱜᱼᱟ? ᱛᱚ ᱟᱢ ᱫᱚ ᱢᱮᱱ ᱦᱚᱪᱚᱭ ᱠᱟᱱᱟ ᱵᱚᱞᱮ ᱱᱚᱣᱟ ᱫᱚᱝ, ᱞᱟᱜᱽᱲᱮ, ᱥᱚᱨᱦᱟᱭ ᱠᱚᱫᱚ ᱟᱞᱮᱭᱟᱜ ᱠᱟᱱᱟ᱾ ᱛᱚ ᱱᱚᱣᱟ ᱦᱚᱸ ᱮᱱᱟ ᱨᱮᱜᱮᱧ ᱞᱟᱹᱭ ᱠᱟᱫ ᱛᱟᱦᱮᱸ ᱠᱟᱱᱟ ᱡᱮ ᱱᱚᱣᱟ ᱫᱚ ᱫᱷᱚᱨᱚᱢ ᱥᱟᱶᱛᱮ ᱢᱤᱞᱟᱹᱣ ᱫᱟ᱾ ᱟᱫᱚ ᱮᱴᱟᱜ ᱦᱚᱲᱟᱜ ᱦᱚᱸ ᱪᱚ ᱚᱱᱠᱟ ᱢᱟ ᱢᱮᱱᱟᱜ ᱜᱮᱛᱟ ᱠᱚ᱾ ᱦᱮᱸ, ᱥᱤᱨᱤᱯ ᱩᱱᱠᱩᱣᱟᱜ ᱫᱚ ᱪᱮᱫ ᱵᱟᱹᱱᱩᱜ ᱛᱟᱠᱚᱣᱟ ᱵᱚᱞᱮ ᱫᱚᱝ, ᱞᱟᱜᱽᱲᱮ, ᱥᱚᱨᱦᱟᱭ ᱵᱟᱹᱱᱩᱜ ᱛᱟᱠᱚᱣᱟ, ᱮᱱᱦᱚᱸ ᱟᱠᱚᱣᱟᱜ ᱠᱟᱞᱪᱟᱨ ᱛᱚ ᱢᱮᱱᱟᱜ ᱜᱮᱛᱟ ᱠᱚᱣᱟ᱾ ᱟᱢ ᱡᱟᱦᱟᱸᱢ ᱨᱚᱲᱮᱫ ᱠᱟᱱᱟ, ᱱᱚᱣᱟ ᱢᱟ ᱥᱮᱨᱮᱧ ᱯᱩᱛᱷᱤ ᱨᱮᱭᱟᱜ ᱜᱮᱢ ᱜᱟᱯᱟᱞ ᱢᱟᱨᱟᱜ ᱠᱟᱱ᱾ ᱥᱮᱨᱮᱧ ᱯᱩᱛᱷᱤ, ᱵᱟᱭᱵᱮᱞ ᱨᱮ ᱚᱞ ᱟᱠᱟᱱ ᱥᱮᱨᱮᱧ ᱯᱩᱛᱷᱤ, ᱛᱤᱨᱭᱳ, ᱵᱟᱱᱟᱢ, ᱯᱮᱬᱮᱥᱟᱝ, ᱤᱱᱟᱹ ᱠᱟᱛᱮ ᱰᱷᱚᱞ, ᱦᱮᱸ, ᱱᱚᱣᱟ ᱠᱚᱫᱚ ᱟᱯᱮ ᱦᱚᱸᱪᱚ ᱯᱮ ᱤᱭᱩᱡᱮᱫ ᱠᱟᱱ ᱜᱮᱭᱟ᱾ ᱟᱨ ᱰᱚᱵᱚᱜ ᱡᱚᱦᱟᱨ ᱨᱮᱭᱟᱜ ᱮᱢ ᱠᱟᱛᱷᱟᱭᱮᱫ ᱠᱟᱱᱟ, ᱦᱮᱸ, ᱚᱠᱟ ᱠᱷᱚᱡ? ᱵᱤᱫᱤᱱ ᱫᱷᱚᱨᱚᱢ ᱠᱷᱚᱡ ᱮᱢ ᱞᱟᱹᱭ ᱦᱚᱪᱚ ᱠᱮᱫᱟ᱾ ᱛᱚ ᱱᱚᱣᱟ ᱰᱚᱵᱚᱜ ᱡᱚᱦᱟᱨ ᱦᱚᱸ ᱛᱮᱦᱮᱧ ᱡᱟᱠᱚᱵᱟᱜ ᱪᱤᱴᱷᱤ ᱨᱮᱜᱮ, ᱱᱟᱣᱟ ᱱᱤᱭᱚᱢ ᱨᱮ ᱡᱟᱠᱚᱵᱟᱜ ᱪᱤᱴᱷᱤ ᱨᱮᱜᱮ ᱢᱮᱱᱮᱫ ᱠᱟᱱᱟ ᱡᱮ ᱡᱚᱦᱟᱨ ᱥᱮ ᱰᱚᱵᱚᱜ ᱡᱚᱦᱟᱨ ᱵᱟᱵᱚᱫ ᱨᱮ ᱢᱮᱱᱮᱫ ᱠᱟᱱᱟ᱾ ᱛᱚᱵᱮ ᱠᱷᱟᱱ ᱱᱚᱣᱟ ᱫᱚ ᱟᱢ ᱪᱮᱫ ᱮᱢ ᱨᱚᱲ ᱦᱚᱪᱚ ᱠᱮᱭᱟ? ᱛᱚᱵᱮ ᱱᱚᱣᱟ ᱦᱚᱸ ᱛᱚᱵᱮ ᱟᱞᱮᱭᱟᱜ ᱠᱟᱱ ᱜᱮᱭᱟ᱾ ᱦᱮᱸ, ᱟᱨ ᱡᱩᱫᱤ ᱟᱯᱮᱭᱟᱜ ᱠᱟᱱ ᱠᱷᱟᱡ ᱫᱚ ᱫᱮᱱ ᱥᱟᱹᱵᱩᱛ ᱫᱮᱠᱷᱟᱣ ᱢᱮ᱾ ᱟᱨ ᱪᱮᱫ ᱢᱮᱱᱮᱫ ᱠᱟᱱᱟ ᱵᱚᱞᱮ ᱯᱩᱡᱟᱹ ᱠᱟᱛᱮ ᱜᱮ ᱱᱚᱣᱟ ᱥᱚᱨᱦᱟᱭ ᱠᱚᱫᱚ ᱠᱚ ᱮᱱᱮᱡᱚᱜ ᱠᱟᱱᱟ᱾ ᱚ, ᱛᱟᱨ ᱢᱟᱱᱮ ᱵᱩᱡᱷᱟᱹᱣ ᱠᱟᱱᱟ ᱥᱚᱨᱦᱟᱭ ᱫᱚ ᱟᱯᱮᱭᱟᱜ ᱢᱚᱛᱚᱡ ᱠᱟᱱᱟ, ᱟᱞᱮᱭᱟᱜ ᱫᱚ ᱵᱟᱝ ᱠᱟᱱᱟ᱾ ᱚ, ᱟᱪᱪᱷᱟ, ᱴᱷᱤᱠ ᱜᱮᱭᱟ᱾ ᱛᱚ ᱢᱤᱫᱴᱮᱡ ᱠᱟᱛᱷᱟᱧ ᱠᱩᱞᱤ ᱢᱮᱭᱟ, ᱱᱚᱣᱟ ᱨᱮᱭᱟᱜ ᱨᱚᱲ ᱨᱩᱣᱟᱹᱲ ᱤᱢᱟᱹᱧ ᱛᱟᱞᱟᱝ ᱢᱮ, ᱟᱪᱪᱷᱟ, ᱴᱷᱤᱠ ᱜᱮᱭᱟ? ᱡᱮ ᱵᱤᱞᱤ ᱠᱚ ᱫᱚᱦᱚᱭ, ᱡᱚᱠᱷᱚᱱ ᱩᱱᱠᱩ ᱜᱚᱰ ᱨᱮᱠᱚ ᱯᱩᱡᱟᱹᱜᱼᱟ, ᱩᱱ ᱥᱚᱢᱚᱭ ᱨᱮ ᱵᱤᱞᱤ ᱠᱚ ᱫᱚᱦᱚᱭ, ᱴᱷᱤᱠ ᱜᱮᱭᱟ? ᱟᱨ ᱚᱱᱟ ᱪᱮᱫᱟᱜ ᱜᱟᱹᱭ ᱠᱚ ᱟᱲᱟᱜ ᱜᱮᱭᱟ? ᱜᱟᱹᱭ ᱪᱮᱫᱟᱜ ᱠᱚ ᱟᱲᱟᱜ ᱜᱮᱭᱟ? ᱟᱨ ᱚᱱᱟ ᱵᱤᱞᱤ ᱪᱮᱫᱟᱜ ᱜᱟᱹᱭ ᱵᱟᱭ ᱯᱚᱥᱟᱜᱟ? ᱚᱱᱟ ᱨᱮᱭᱟᱜ ᱠᱟᱨᱚᱱ ᱪᱮᱫ ᱠᱟᱱᱟ? ᱛᱚ ᱱᱚᱣᱟ ᱠᱟᱛᱷᱟ ᱞᱟᱹᱭᱟᱹᱧ ᱢᱮ᱾ ᱛᱟᱨ ᱯᱤᱥᱚᱛ ᱦᱟᱸᱜ ᱤᱥᱟᱹᱭ ᱦᱚᱲ ᱪᱮᱫᱟᱜ ᱠᱚ ᱥᱚᱨᱦᱟᱭᱚᱜ ᱠᱟᱱᱟ, ᱚᱱᱟ ᱵᱟᱵᱚᱛ ᱨᱤᱧ ᱞᱟᱹᱭ ᱟᱢᱟ᱾ ᱡᱩᱫᱤ ᱱᱚᱣᱟ ᱨᱮᱭᱟᱜ ᱢᱟᱱᱮᱢ ᱞᱟᱹᱭ ᱫᱤᱧᱟ ᱡᱮ ᱱᱚᱣᱟ ᱫᱚ ᱱᱚᱣᱟ ᱠᱟᱱᱟ ᱢᱮᱱᱛᱮ, ᱛᱚᱵᱮ ᱠᱷᱟᱱ ᱤᱧ ᱪᱮᱫᱟᱜ ᱤᱥᱟᱹᱭ ᱦᱚᱲ ᱠᱚ ᱥᱚᱨᱦᱟᱭᱚᱜ ᱠᱟᱱᱟ, ᱪᱮᱫᱟᱜ ᱠᱚ ᱮᱱᱮᱡᱚᱜ ᱠᱟᱱᱟ ᱥᱚᱨᱦᱟᱭ, ᱚᱱᱟ ᱵᱟᱵᱚᱛ ᱨᱮ ᱤᱧ ᱟᱢᱤᱧ ᱞᱟᱹᱭ ᱟᱢᱟ᱾ ᱟᱛᱳ ᱴᱚᱞᱟ ᱨᱮ ᱥᱚᱦᱨᱟᱭ ᱨᱮ ᱵᱷᱮᱡᱟ ᱠᱚ ᱱᱚᱣᱟ ᱪᱮᱫᱟᱜ ᱯᱮ ᱮᱢᱚᱜ ᱠᱟᱱᱟ? ᱱᱚᱣᱟ ᱯᱚᱨᱚᱵᱽ ᱨᱮ, ᱯᱚᱨᱚᱵᱽ ᱨᱮᱭᱟᱜ ᱵᱷᱮᱡᱟ ᱪᱮᱫᱟᱜ ᱯᱮ ᱮᱢᱚᱜ ᱠᱟᱱᱟ? ᱱᱚᱣᱟ ᱯᱚᱨᱚᱵᱽ ᱨᱮᱭᱟᱜ ᱵᱷᱮᱡᱟ ᱨᱮ ᱡᱩᱫᱤ ᱟᱯᱮ ᱮᱢᱚᱜ ᱠᱟᱱ ᱠᱷᱟᱡ ᱯᱮ, ᱛᱚᱵᱮ ᱢᱮᱛᱟᱜ ᱢᱮ ᱟᱯᱮ ᱫᱚ, ᱟᱯᱮ ᱦᱚᱸ ᱱᱚᱣᱟ ᱫᱷᱚᱨᱚᱢ ᱯᱮ ᱢᱟᱱᱟᱣᱮᱫ ᱠᱟᱱᱟ᱾ ᱚᱠᱟ ᱴᱷᱮᱡ ᱵᱷᱮᱡᱟ ᱮᱢᱟᱢ ᱧᱮᱞ ᱠᱟᱜ ᱠᱚᱣᱟ ᱭᱟ? ᱦᱮᱸ? ᱚᱠᱟᱨᱮᱢ ᱧᱮᱞ ᱠᱟᱜ ᱠᱚᱣᱟ ᱡᱮ ᱤᱥᱟᱹᱭ ᱦᱚᱲ ᱵᱷᱮᱡᱟ ᱠᱚ ᱮᱢᱚᱜ ᱠᱟᱱᱟ? ᱟᱫᱚ ᱡᱚᱠᱷᱚᱱ ᱠᱚ ᱮᱢᱚᱜ ᱠᱟᱱ ᱠᱷᱟᱡ, ᱩᱱᱠᱩ ᱫᱚᱠᱚ ᱵᱩᱲᱵᱚᱠ ᱜᱮᱭᱟ᱾ ᱥᱟᱯᱷᱟ ᱥᱟᱹᱯᱷᱤ ᱱᱚᱣᱟ ᱠᱟᱛᱷᱟ ᱨᱮ ᱤᱧ ᱠᱞᱤᱭᱟᱨ ᱠᱟᱫᱟ, ᱡᱩᱫᱤ ᱠᱚ ᱮᱢᱚᱜ ᱠᱟᱱ ᱠᱷᱟᱡ, ᱛᱚ ᱩᱱᱠᱩ ᱫᱚᱠᱚ ᱵᱩᱲᱵᱚᱠ ᱜᱮᱭᱟ᱾ ᱪᱮᱫᱟᱜ ᱤᱧ ᱢᱮᱱ ᱦᱚᱪᱚᱭ ᱠᱟᱱᱟ? ᱪᱮᱫᱟᱜ ᱡᱮ ᱩᱱᱠᱩ ᱦᱚᱸ ᱱᱚᱣᱟ ᱫᱷᱚᱨᱚᱢ ᱠᱚ ᱢᱟᱱᱟᱣ ᱮᱫᱟ᱾ ᱟᱨ ᱡᱩᱫᱤ ᱵᱟᱠᱚ ᱮᱢᱚᱜ ᱠᱟᱱ ᱠᱷᱟᱡ, ᱛᱚᱵᱮ ᱠᱷᱟᱱ ᱩᱱᱠᱩ ᱫᱚ ᱱᱚᱣᱟ ᱫᱷᱚᱨᱚᱢ ᱵᱟᱠᱚ ᱢᱟᱱᱟᱣ ᱮᱫᱟ, ᱡᱟᱦᱟᱸ ᱫᱚ ᱵᱤᱫᱤᱱ ᱫᱷᱚᱨᱚᱢ᱾ ᱟᱨ ᱡᱩᱫᱤ ᱵᱷᱮᱡᱟ ᱠᱚ ᱮᱢᱚᱜ ᱠᱟᱱ ᱠᱷᱟᱡ ᱤᱥᱟᱹᱭ ᱦᱚᱲ ᱦᱚᱸ, ᱛᱚ ᱤᱥᱟᱹᱭ ᱦᱚᱲ ᱱᱚᱣᱟ ᱠᱟᱛᱷᱟᱧ ᱢᱮᱛᱟ ᱠᱚ ᱠᱟᱱᱟ, ᱡᱩᱫᱤ ᱟᱯᱮ ᱯᱮ ᱮᱢᱚᱜ ᱠᱟᱱ ᱠᱷᱟᱡ ᱵᱷᱮᱡᱟ, ᱛᱚᱵᱮ ᱠᱷᱟᱱ ᱟᱯᱮ ᱦᱚᱸ ᱵᱤᱫᱤᱱ ᱫᱷᱚᱨᱚᱢ ᱯᱮ ᱢᱟᱱᱟᱣ ᱮᱫᱟ᱾ ᱢᱟᱱᱮ ᱩᱱᱠᱩᱣᱟᱜ ᱡᱟᱦᱮᱨ ᱛᱷᱟᱱ ᱢᱟᱹᱡᱷᱤ ᱛᱷᱟᱱ ᱨᱮ ᱥᱮᱱ ᱠᱟᱛᱮ ᱟᱯᱮ ᱯᱮ ᱰᱚᱵᱚᱜ ᱮᱫᱟ ᱟᱨ ᱯᱮ ᱯᱩᱡᱟᱹᱭᱮᱫᱟ᱾ ᱚᱱᱟ ᱠᱷᱟᱹᱛᱤᱨ ᱛᱮᱜᱮ ᱟᱯᱮ ᱫᱚ ᱟᱯᱮ ᱨᱮᱱ ᱤᱥᱥᱚᱨ ᱵᱟᱵᱟ ᱯᱮ ᱦᱤᱨᱠᱷᱟᱹᱣᱟᱭ ᱠᱟᱱᱟ, ᱵᱟᱹᱜᱤ ᱜᱤᱰᱤᱭᱮᱫᱮ ᱠᱟᱱᱟ ᱯᱮ᱾ ᱚᱱᱟ ᱤᱭᱟᱹ ᱛᱮᱜᱮ ᱡᱩᱫᱤ ᱟᱯᱮ ᱯᱮ ᱱᱚᱣᱟ ᱯᱮ ᱪᱤᱠᱟᱹᱭᱮᱫ ᱠᱟᱱ ᱠᱷᱟᱡ, ᱛᱚ ᱟᱯᱮ ᱞᱟᱹᱜᱤᱫ ᱫᱚ ᱱᱤᱭᱟᱹ ᱜᱮ ᱪᱮᱦᱟᱣᱱᱟ ᱡᱮ ᱢᱤᱫ ᱫᱤᱱ ᱦᱤᱞᱳᱜ ᱟᱯᱮ ᱡᱟᱹᱨᱩᱲ ᱜᱮ ᱥᱟᱹᱡᱟᱹᱭ ᱯᱮᱭᱟ, ᱡᱩᱫᱤ ᱦᱚᱸ ᱱᱚᱝᱠᱟᱱᱟᱜ ᱯᱮ ᱠᱟᱹᱢᱤ ᱠᱟᱱ ᱠᱷᱟᱡ ᱫᱚ᱾ ᱟᱨ ᱟᱢ ᱡᱟᱦᱟᱸᱢ ᱨᱚᱲᱮᱫ ᱠᱟᱱᱟ ᱵᱚᱞᱮ, ᱚᱠᱟᱴᱟᱜ ᱫᱚ ᱟᱢᱮᱢ ᱢᱮᱱ ᱦᱚᱪᱚᱭᱮᱫ ᱠᱟᱱ, ᱟᱯᱮ ᱵᱷᱮᱡᱟ ᱪᱮᱫᱟᱜ ᱯᱮ ᱮᱢᱚᱜ ᱠᱟᱱᱟ? ᱛᱚ ᱵᱷᱮᱡᱟ ᱚᱠᱚᱭ ᱠᱚ ᱮᱢᱚᱜ ᱠᱟᱱᱟ ᱚᱱᱟ ᱫᱚ ᱤᱧ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱤᱧᱟᱹᱜ ᱦᱤᱥᱟᱹᱵ ᱞᱮᱠᱟ ᱛᱮᱫᱚ ᱡᱮ ᱟᱞᱮ ᱱᱚᱣᱟ ᱱᱟᱠᱷᱟ ᱨᱮᱫᱚ ᱚᱠᱟ ᱱᱟᱠᱷᱟ ᱨᱮᱦᱚᱸ ᱵᱚᱞᱮ ᱪᱟᱸᱫᱟ ᱯᱚᱭᱥᱟ ᱠᱚᱫᱚ ᱵᱟᱠᱚ ᱮᱢ ᱟᱠᱟᱫ ᱠᱚᱣᱟ᱾ ᱟᱠᱚ ᱵᱟᱠᱚ ᱮᱢ ᱟᱠᱟᱫ ᱞᱮᱭᱟ ᱟᱨ ᱟᱞᱮ ᱦᱚᱸ ᱩᱱᱠᱩ ᱵᱟᱞᱮ ᱮᱢ ᱟᱠᱟᱫ ᱠᱚᱣᱟ᱾ ᱟᱯᱟᱱ ᱟᱹᱯᱤᱱ ᱯᱩᱡᱟᱹ, ᱟᱯᱟᱱ ᱟᱹᱯᱤᱱ ᱫᱷᱚᱨᱚᱢ, ᱟᱯᱟᱱ ᱟᱹᱯᱤᱱ ᱠᱚ ᱪᱟᱞᱟᱣ ᱠᱟᱱᱟ᱾ ᱢᱮᱱᱠᱷᱟᱱ ᱢᱤᱫ ᱴᱚᱞᱟ ᱨᱮᱱ ᱦᱚᱲ ᱠᱟᱱ ᱜᱮᱭᱟᱞᱮ, ᱚᱸᱰᱮ ᱫᱚ ᱫᱷᱚᱨᱚᱢ ᱟᱞᱟᱜᱽ ᱟᱞᱟᱜᱽ ᱢᱮᱱᱟᱜᱼᱟ᱾ ᱢᱮᱱᱠᱷᱟᱱ ᱩᱱᱠᱩ ᱦᱚᱸ ᱟᱠᱚᱣᱟᱜ ᱞᱮᱠᱟ ᱛᱮᱠᱚ ᱢᱟᱱᱟᱣ ᱵᱟᱛᱟᱣᱟ, ᱪᱟᱸᱫᱟ ᱵᱟᱡᱟ ᱠᱚ ᱩᱴᱷᱟᱹᱣᱟ ᱟᱨ ᱠᱚ ᱫᱮᱣᱟ ᱥᱮᱣᱟᱭᱟ ᱥᱮᱠᱚ ᱚᱱᱟ ᱠᱚ ᱯᱟᱞᱚᱱᱟ᱾ ᱟᱨ ᱟᱞᱮ ᱦᱚᱸ ᱚᱱᱠᱟ ᱜᱮ, ᱟᱞᱮ ᱤᱥᱟᱹᱭ ᱦᱚᱲ ᱦᱚᱸ ᱚᱱᱮ ᱚᱱᱠᱟ ᱜᱮ᱾ ᱦᱮᱸ, ᱱᱩᱠᱩ ᱦᱚᱸ ᱵᱟᱞᱮ ᱦᱮᱨᱮᱥᱢᱮᱱᱴ ᱠᱚᱣᱟ ᱥᱮ ᱟᱠᱚ ᱦᱚᱸ ᱟᱞᱮ ᱵᱟᱠᱚ ᱦᱮᱨᱮᱥᱢᱮᱱᱴ ᱞᱮᱭᱟ᱾ ᱡᱟᱦᱟᱸᱭ ᱩᱱᱠᱩ ᱤᱥᱟᱹᱭ ᱦᱚᱲ ᱠᱟᱱᱟ ᱠᱚ, ᱩᱱᱠᱩ ᱫᱚ ᱱᱟᱦᱟᱜ ᱵᱚᱢ ᱵᱟᱹᱛᱤ ᱠᱚ ᱡᱮᱨᱮᱫᱟ, ᱟᱨ ᱡᱟᱦᱟᱸᱭ ᱵᱤᱫᱤᱱ ᱦᱚᱲ ᱠᱟᱱᱟ ᱠᱚ, ᱩᱱᱠᱩ ᱫᱚ ᱫᱷᱩᱯ ᱵᱟᱹᱴᱤ ᱠᱚ ᱡᱮᱨᱮᱫᱟ᱾ ᱢᱮᱱᱠᱷᱟᱱ ᱚᱱᱟ ᱵᱚᱢ ᱵᱟᱹᱛᱤ ᱫᱚ ᱫᱷᱟᱹᱣ ᱫᱷᱟᱹᱣ ᱡᱩᱞᱩᱜᱼᱟ, ᱚᱱᱟ ᱫᱚ ᱫᱷᱟᱹᱣ ᱫᱷᱟᱹᱣ ᱡᱩᱞᱩᱜᱼᱟ ᱟᱨ ᱞᱚ ᱪᱟᱵᱟᱜᱼᱟ, ᱚᱱᱟ ᱫᱚ ᱪᱮᱫ ᱦᱚᱸ ᱵᱟᱝ ᱥᱟᱨᱮᱡᱚᱜᱼᱟ᱾ ᱡᱟᱦᱟᱸ ᱚᱱᱟ ᱫᱷᱩᱯ ᱵᱟᱹᱴᱤ ᱵᱚᱱ ᱧᱮᱞ ᱠᱟᱜ ᱜᱮᱭᱟ ᱥᱮ, ᱚᱱᱟ ᱫᱚ ᱡᱟᱦᱟᱸ ᱚᱱᱟ ᱜᱩᱨᱤᱡ ᱨᱮᱠᱚ ᱵᱤᱫ ᱠᱟᱜᱼᱟ, ᱢᱮᱱᱠᱷᱟᱱ ᱚᱱᱟ ᱨᱮᱭᱟᱜ ᱢᱩᱪᱟᱹᱫ ᱛᱮᱫ ᱥᱟᱨᱮᱡ ᱠᱚᱜ ᱜᱮᱭᱟ, ᱟᱨ ᱟᱹᱰᱤ ᱵᱟᱹᱭ ᱵᱟᱹᱭ ᱛᱮ, ᱢᱮᱛᱟᱜ ᱢᱮ, ᱚᱱᱟ ᱫᱚ ᱟᱝᱜᱽᱨᱟ ᱛᱮᱜᱮ ᱞᱚ ᱯᱷᱮᱰᱚᱜᱼᱟ ᱵᱟᱹᱭ ᱵᱟᱹᱭ ᱛᱮ᱾ ᱟᱨ ᱡᱟᱦᱟᱸ ᱵᱚᱢ ᱵᱟᱹᱛᱤ ᱠᱟᱱᱟ, ᱚᱱᱟ ᱫᱚ ᱢᱤᱫ ᱜᱷᱟᱹᱲᱤᱡ ᱛᱮ ᱥᱟᱹᱣ ᱥᱟᱹᱣ ᱞᱚ ᱪᱟᱵᱟ ᱜᱚᱫᱚᱜᱼᱟ᱾ ᱛᱟᱨ ᱢᱟᱱᱮ ᱵᱩᱡᱷᱟᱹᱣ ᱠᱟᱱᱟ, ᱢᱳᱢᱵᱟᱛᱤ ᱟᱨ ᱫᱷᱩᱯᱠᱟᱹᱴᱷᱤ ᱨᱮᱢ ᱡᱚᱲᱟᱣ ᱫᱟ ᱵᱟᱝ? ᱛᱚ ᱫᱷᱩᱯᱠᱟᱹᱴᱷᱤ ᱨᱮᱫᱚ ᱜᱩᱨᱤᱡ, ᱦᱮᱸ ᱥᱮ ᱵᱟᱝ? ᱱᱤᱛ ᱨᱮ ᱵᱟᱝ ᱞᱚ ᱪᱟᱵᱟᱜᱼᱟ᱾ ᱟᱨ ᱚᱱᱟ ᱞᱚᱜ ᱨᱮᱦᱚᱸ ᱵᱚᱞᱮ ᱟᱫᱽᱨᱟᱜ ᱵᱟᱭ ᱵᱟᱲᱟᱭᱟ᱾ ᱟᱨ ᱚᱠᱟᱴᱟᱜ ᱢᱳᱢᱵᱟᱛᱤ ᱠᱟᱱᱟ, ᱚᱱᱟ ᱫᱚ ᱵᱚᱞᱮ ᱟᱫᱽᱨᱟᱜ ᱦᱚᱸᱭ ᱫᱟᱲᱮᱭᱟᱜᱼᱟᱭ ᱥᱮ ᱟᱫᱽᱨᱟ ᱫᱟᱲᱮᱭᱟᱜᱼᱟᱭ᱾ ᱟᱨ ᱱᱚᱣᱟ ᱢᱳᱢᱵᱟᱛᱤ ᱫᱚ ᱮᱠᱫᱚᱢ ᱵᱚᱞᱮ ᱟᱹᱰᱤ ᱩᱥᱟᱹᱨᱟ ᱞᱚ ᱪᱟᱞᱟᱜᱼᱟ ᱥᱮ ᱟᱹᱰᱤ ᱩᱥᱟᱹᱨᱟ ᱞᱚ ᱪᱟᱵᱟᱜᱼᱟ᱾ ᱛᱚ ᱱᱚᱣᱟ ᱠᱟᱛᱷᱟ ᱨᱮ ᱱᱚᱣᱟ ᱡᱤᱱᱤᱥ ᱟᱢᱮᱢ ᱡᱚᱲᱟᱣ ᱠᱮᱫᱟ, ᱛᱚᱵᱮ ᱠᱷᱟᱱ ᱱᱚᱣᱟ ᱡᱟᱭᱜᱟ ᱨᱮ ᱡᱩᱫᱤ ᱟᱢᱤᱧ ᱢᱮᱛᱟᱢ ᱠᱷᱟᱡ, ᱱᱚᱣᱟ ᱢᱳᱢᱵᱟᱛᱤ ᱨᱮᱭᱟᱜ ᱯᱟᱣᱟᱨ ᱧᱮᱞ ᱢᱮ ᱟᱨ ᱫᱷᱩᱯᱠᱟᱹᱴᱷᱤ ᱨᱮᱭᱟᱜ ᱯᱟᱣᱟᱨ ᱧᱮᱞ ᱢᱮ᱾ ᱫᱷᱩᱯᱠᱟᱹᱴᱷᱤ ᱢᱟᱨᱥᱟᱞᱚᱜ ᱠᱟᱱᱟ ᱥᱮ ᱢᱳᱢᱵᱟᱛᱤ ᱢᱟᱨᱥᱟᱞᱚᱜ ᱠᱟᱱᱟ? ᱡᱩᱫᱤ ᱱᱚᱣᱟ ᱠᱟᱛᱷᱟᱢ ᱢᱮᱱ ᱦᱚᱪᱚᱭᱮᱫ ᱠᱟᱱ ᱠᱷᱟᱡ, ᱛᱚᱵᱮ ᱞᱟᱹᱭ ᱢᱮ ᱡᱮ ᱫᱷᱩᱯᱠᱟᱹᱴᱷᱤ ᱯᱟᱣᱟᱨ ᱡᱟᱹᱥᱛᱤᱭᱟ ᱥᱮ ᱢᱳᱢᱵᱟᱛᱤ ᱨᱮᱭᱟᱜ ᱯᱟᱣᱟᱨ ᱡᱟᱹᱥᱛᱤᱭᱟ, ᱚᱠᱟ ᱫᱚ ᱚᱱᱮ ᱢᱟᱨᱥᱟᱞᱚᱜ ᱠᱟᱱ᱾ ᱢᱮᱱᱠᱷᱟᱱ ᱵᱤᱱᱫᱤᱱ ᱦᱚᱲ ᱫᱚ ᱢᱮᱛᱟᱜ ᱢᱮ ᱟᱹᱰᱤ ᱥᱟᱱᱛᱤ ᱢᱚᱱᱮ ᱦᱚᱲ ᱠᱟᱱᱟ ᱠᱚ᱾ ᱪᱮᱫ ᱞᱮᱠᱟ ᱚᱱᱟ ᱫᱷᱩᱯ ᱠᱟᱹᱴᱷᱤ ᱠᱚ ᱡᱮᱨᱮᱫᱟ ᱟᱨ ᱵᱟᱹᱭ ᱵᱟᱹᱭ ᱛᱮ ᱢᱮᱛᱟᱜ ᱢᱮ ᱞᱚ ᱯᱷᱮᱰᱚᱜᱼᱟ, ᱛᱚ ᱚᱱᱠᱟ ᱜᱮ ᱱᱩᱠᱩᱣᱟᱜ ᱢᱚᱱᱮ ᱫᱚ ᱟᱹᱰᱤ ᱥᱟᱱᱛᱤ ᱢᱚᱱᱮ ᱠᱟᱱ ᱛᱟᱠᱚᱣᱟ᱾ ᱟᱢ ᱡᱤᱛᱱᱟᱢ ᱨᱚᱲ ᱢᱳᱢᱵᱟᱛᱤ ᱫᱷᱩᱯ ᱠᱟᱹᱴᱷᱤ ᱨᱮᱢ ᱡᱚᱲᱟᱣ, ᱛᱚ ᱱᱚᱣᱟ ᱠᱟᱛᱷᱟ ᱫᱚ ᱚᱠᱟ ᱞᱮᱠᱟ ᱛᱮᱦᱚᱸ ᱵᱟᱝ ᱥᱟᱹᱦᱤᱜ ᱛᱟᱢᱟ᱾ ᱟᱨ ᱡᱟᱦᱟᱱᱟᱜ ᱜᱮᱢ ᱨᱚᱲᱮᱫ ᱠᱟᱱ, ᱛᱚ ᱚᱱᱟ ᱫᱚ ᱚᱠᱟ ᱞᱮᱠᱟ ᱛᱮᱦᱚᱸ ᱡᱩᱨᱤ ᱞᱮᱠᱷᱟᱡ ᱫᱚ ᱵᱟᱝ ᱢᱤᱞᱟᱹᱜ ᱠᱟᱱᱟ᱾ ᱴᱷᱤᱠ ᱜᱮᱭᱟ, ᱟᱹᱰᱤ ᱥᱟᱱᱛᱤᱢ ᱞᱟᱹᱭ ᱠᱮᱫᱟ, ᱟᱹᱰᱤ ᱥᱟᱱᱛᱤ᱾ ᱱᱚᱣᱟ ᱡᱟᱭᱜᱟ ᱨᱮ ᱟᱢ ᱵᱟᱢ ᱥᱮᱴᱮᱨ ᱵᱟᱲᱟᱣ ᱠᱟᱱᱟ, ᱡᱟᱦᱟᱸ ᱫᱚ ᱚᱠᱟ ᱡᱟᱭᱜᱟ ᱨᱮᱠᱚ ᱦᱟᱨᱠᱮᱛ ᱠᱚ ᱥᱟᱦᱟᱣᱮᱫ ᱠᱟᱱ, ᱵᱟᱲᱟᱭ ᱜᱮᱭᱟᱢ? ᱚᱱᱠᱟᱜᱮ ᱮᱴᱟᱜ ᱮᱴᱟᱜ ᱡᱟᱭᱜᱟ ᱨᱮ ᱦᱩᱭᱩᱜ ᱠᱟᱱ ᱤᱥᱟᱹᱭ ᱦᱚᱲ ᱥᱟᱶᱛᱮ ᱜᱷᱚᱴᱚᱱᱟ, ᱫᱩᱨᱜᱷᱚᱴᱚᱱᱟ, ᱵᱤᱫᱤᱱ ᱦᱚᱲ ᱜᱮᱪᱚᱝ, ᱥᱟᱨᱱᱟ ᱫᱷᱚᱨᱚᱢ ᱢᱟᱱᱟᱣ ᱦᱚᱲ ᱜᱮᱪᱚᱝ, ᱥᱟᱹᱨᱤ ᱫᱷᱚᱨᱚᱢ ᱢᱟᱱᱟᱣ ᱦᱚᱲ ᱜᱮᱪᱚᱝ, ᱚᱸᱰᱮ ᱡᱟᱭᱜᱟ ᱡᱟᱭᱜᱟ ᱨᱮ ᱪᱮᱫᱟᱜ ᱫᱟᱜ ᱵᱟᱠᱚ ᱞᱩ ᱦᱚᱪᱚ ᱠᱟᱱᱟ? ᱪᱮᱫ ᱠᱷᱟᱹᱛᱤᱨ ᱛᱮ ᱩᱱᱠᱩ ᱠᱚ ᱢᱮᱛᱟ ᱠᱚ ᱠᱟᱱᱟ ᱡᱮ ᱱᱚᱣᱟ ᱵᱩᱞᱩᱝ ᱵᱷᱩᱜᱟᱹᱜ ᱨᱮᱞᱮ ᱛᱟᱵ ᱯᱮᱭᱟ? ᱟᱹᱰᱤ ᱥᱟᱱᱛᱤ ᱵᱷᱟᱵᱮᱢ ᱞᱟᱹᱭ ᱠᱮᱫᱟ ᱵᱟᱝ? ᱟᱹᱰᱤ ᱥᱟᱱᱛᱤ ᱵᱚᱞᱮᱢ ᱞᱟᱹᱭ ᱠᱮᱫᱟ, ᱵᱚᱞᱮ ᱫᱷᱩᱯ ᱠᱟᱹᱴᱷᱤ ᱨᱮ ᱡᱚᱲᱟᱜ ᱞᱮᱠᱟᱢ ᱞᱟᱹᱭ ᱮᱫᱟ᱾ ᱫᱷᱩᱯ ᱠᱟᱹᱴᱷᱤ ᱫᱚᱧ ᱢᱮᱛᱟᱢ ᱠᱟᱱᱟ, ᱤᱥᱟᱹᱭ ᱦᱚᱲ ᱠᱚ ᱤᱭᱩᱡᱽ ᱜᱮᱭᱟ᱾ ᱚᱱᱟ ᱠᱷᱟᱹᱛᱤᱨ ᱛᱮ ᱟᱢ ᱫᱷᱩᱯ ᱠᱟᱹᱴᱷᱤ ᱥᱟᱶ ᱛᱮᱫᱚ ᱟᱞᱚᱢ ᱡᱩᱨᱤᱭᱟ᱾ ᱱᱚᱣᱟ ᱫᱷᱩᱯ ᱠᱟᱹᱴᱷᱤ ᱪᱮᱫ ᱞᱟᱹᱜᱤᱫ ᱵᱮᱵᱚᱦᱟᱨᱚᱜ ᱠᱟᱱᱟ, ᱪᱮᱫᱟᱜ ᱵᱮᱵᱚᱦᱟᱨᱚᱜ ᱠᱟᱱᱟ, ᱟᱨ ᱱᱚᱣᱟ ᱫᱷᱩᱯ ᱠᱟᱹᱴᱷᱤ ᱚᱯᱚᱢᱟᱱ ᱞᱟᱹᱜᱤᱫ ᱛᱮ ᱵᱚᱞᱮ ᱟᱹᱰᱤ ᱜᱷᱟᱹᱲᱤᱡ ᱵᱟᱫᱽ ᱨᱮ ᱞᱚ ᱪᱟᱵᱟ, ᱚᱱᱟ ᱨᱮᱢ ᱡᱩᱨᱤ ᱠᱮᱫᱟ, ᱢᱮᱱᱠᱷᱟᱱ ᱵᱟᱢ ᱞᱟᱹᱭ ᱞᱮᱫᱟ ᱫᱷᱩᱯ ᱠᱟᱹᱴᱷᱤ ᱪᱮᱫ ᱞᱟᱹᱜᱤᱫ ᱵᱮᱵᱚᱦᱟᱨᱚᱜ ᱠᱟᱱᱟ, ᱪᱮᱫᱟᱜ ᱵᱮᱵᱚᱦᱟᱨᱚᱜ ᱠᱟᱱᱟ, ᱚᱱᱟ ᱵᱮᱵᱚᱦᱟᱨᱚᱜ ᱠᱟᱱ ᱨᱮᱭᱟᱜ ᱠᱟᱨᱚᱱ ᱪᱮᱫ ᱠᱟᱱᱟ, ᱡᱮ ᱱᱚᱣᱟ ᱫᱷᱩᱯ ᱠᱟᱹᱴᱷᱤ ᱱᱤᱭᱟᱹᱛᱮ ᱪᱮᱫ ᱟᱨᱟᱫᱷᱱᱟ ᱥᱮ ᱵᱷᱚᱠᱛᱤ ᱥᱮ ᱪᱮᱫ ᱞᱮᱠᱟᱱᱟᱜ ᱥᱚᱫᱚᱨᱚᱜ ᱠᱟᱱᱟ᱾ ᱛᱚ ᱱᱚᱣᱟ ᱠᱟᱛᱷᱟ ᱵᱟᱢ ᱞᱟᱹᱭ ᱞᱮᱫᱟ, ᱰᱟᱭᱨᱮᱠᱴ ᱮᱢ ᱞᱟᱹᱭ ᱠᱮᱫᱟ ᱵᱚᱞᱮ ᱟᱹᱰᱤ ᱜᱷᱟᱹᱲᱤᱡ ᱞᱚᱜᱼᱟ᱾ ᱛᱚ ᱱᱚᱣᱟ ᱠᱚᱢ ᱧᱮᱞ ᱞᱮᱠᱷᱟᱡ ᱵᱟᱝ, ᱤᱥᱟᱹᱭ ᱦᱚᱲ ᱜᱮ ᱡᱚᱛᱚ ᱠᱷᱚᱡ ᱥᱟᱱᱛᱤ ᱵᱷᱟᱵᱮ ᱨᱮ ᱛᱟᱦᱮᱱ ᱦᱚᱲ ᱠᱟᱱᱟ ᱠᱚ᱾ ᱚᱠᱚᱭ ᱛᱩᱞᱩᱡ ᱦᱚᱸ ᱦᱟᱭ ᱠᱟᱡᱤᱭᱟ ᱵᱟᱹᱱᱩᱜ ᱠᱚᱣᱟ᱾ ᱱᱚᱰᱮ ᱵᱚᱱ ᱧᱮᱞ ᱞᱮᱠᱷᱟᱡ ᱡᱟᱹᱥᱛᱤ ᱠᱟᱭᱛᱮ ᱴᱚᱞᱟ ᱨᱮ ᱧᱮᱞ ᱢᱮ, ᱟᱢᱟᱜ ᱟᱰᱮ ᱯᱟᱥᱮ ᱨᱮ ᱧᱮᱞ ᱢᱮ, ᱮᱴᱟᱜ ᱮᱴᱟᱜ ᱡᱟᱭᱜᱟ ᱠᱚᱨᱮ ᱧᱮᱞ ᱢᱮ, ᱢᱤᱫ ᱵᱟᱨ ᱴᱩᱠᱨᱟᱹ ᱨᱮᱦᱚᱸᱭ ᱵᱚᱫᱱᱟᱢ ᱛᱮᱦᱚᱸᱭ ᱵᱚᱫᱱᱟᱢ ᱜᱮᱭᱟ, ᱚᱯᱚᱢᱟᱱ ᱛᱮᱦᱚᱸᱭ ᱚᱯᱚᱢᱟᱱ ᱜᱮᱭᱟ ᱤᱥᱟᱹᱭ ᱫᱷᱚᱨᱚᱢ᱾ ᱵᱟᱢ ᱯᱟᱹᱛᱭᱟᱹᱜ ᱠᱟᱱᱟ? ᱟᱢᱟᱜ ᱴᱚᱞᱟ ᱨᱮᱱ ᱦᱚᱲ ᱜᱮᱠᱚ ᱚᱯᱚᱢᱟᱱᱟ᱾ ᱪᱮᱫ ᱚᱸᱰᱮ ᱫᱚ ᱤᱥᱟᱹᱭ ᱦᱚᱲᱮ ᱢᱮᱱᱫᱟ ᱵᱚᱞᱮ ᱟᱯᱮᱭᱟᱜ ᱫᱷᱚᱨᱚᱢ ᱫᱚ ᱦᱟᱱᱠᱟᱱ ᱜᱮᱛᱟ ᱯᱮᱭᱟ? ᱚᱱᱠᱟᱱ ᱠᱚ ᱦᱚᱲᱟᱜ ᱵᱟᱵᱚᱛ ᱨᱮ ᱛᱮᱦᱮᱧ ᱥᱳᱥᱟᱞ ᱢᱤᱰᱤᱭᱟ ᱨᱮ ᱵᱟᱝ ᱵᱷᱟᱭᱨᱟᱞᱚᱜ ᱠᱟᱱᱛᱮ ᱵᱟᱝ, ᱟᱨ ᱵᱟᱝᱠᱷᱟᱱ ᱛᱤᱱᱟᱹᱜ ᱚᱯᱚᱢᱟᱱ, ᱤᱥᱟᱹᱭ ᱫᱷᱚᱨᱚᱢ ᱚᱯᱚᱢᱟᱱᱚᱜ ᱠᱟᱱᱟ, ᱚᱱᱟ ᱫᱚᱢ ᱵᱩᱡᱷᱟᱹᱣ ᱫᱟᱲᱮᱭᱟᱜ ᱠᱟᱱ ᱜᱮᱭᱟ᱾ ᱵᱤᱸᱫᱤᱱ ᱥᱚᱢᱟᱡᱽ ᱫᱚ ᱢᱮᱛᱟᱜ ᱢᱮ ᱟᱹᱰᱤ ᱟᱸᱴ ᱯᱮ ᱚᱯᱚᱢᱟᱱ ᱛᱟᱞᱮᱭᱟ᱾ ᱢᱮᱱᱠᱷᱟᱱ ᱟᱵᱚ ᱥᱟᱱᱛᱟᱲ ᱠᱚ ᱢᱮᱛᱟᱜ ᱢᱮ ᱟᱹᱰᱤ ᱜᱟᱱ ᱫᱷᱚᱨᱚᱢ ᱠᱚ ᱢᱟᱱᱟᱣᱮᱫ ᱠᱟᱱᱟ, ᱚᱠᱚᱭ ᱥᱟᱯᱷᱟ ᱫᱷᱚᱨᱚᱢ, ᱚᱠᱚᱭ ᱦᱤᱱᱫᱩ ᱫᱷᱚᱨᱚᱢ ᱥᱮ ᱢᱩᱥᱞᱤᱢ ᱫᱷᱚᱨᱚᱢ, ᱟᱹᱰᱤ ᱜᱟᱱ ᱫᱷᱚᱨᱚᱢ ᱠᱚ ᱢᱟᱱᱟᱣᱮᱫ ᱠᱟᱱᱟ᱾ ᱢᱮᱱᱠᱷᱟᱱ ᱚᱠᱚᱨ ᱩᱱᱠᱩ ᱢᱟ ᱢᱤᱫ ᱫᱤᱱ ᱦᱚᱪᱚ ᱱᱚᱣᱟ ᱢᱟᱹᱡᱷᱤ ᱛᱷᱟᱱ ᱡᱟᱦᱮᱨ ᱛᱷᱟᱱ ᱵᱟᱠᱚ ᱚᱯᱚᱢᱟᱱ ᱠᱟᱜ, ᱥᱮ ᱚᱱᱟ ᱵᱟᱨᱮᱛᱮ ᱢᱤᱫ ᱫᱤᱱ ᱦᱚᱸ ᱵᱟᱠᱚ ᱨᱚᱲᱮᱫ ᱠᱟᱱ᱾ ᱟᱨ ᱩᱱᱠᱩ ᱢᱟ ᱡᱚᱛᱚᱣᱟᱜ ᱜᱟᱱᱚᱜ ᱠᱟᱱ ᱛᱟᱠᱚ, ᱱᱚᱸᱰᱮ ᱦᱚᱸᱠᱚ ᱰᱚᱵᱚᱜ ᱡᱚᱦᱟᱨᱮᱫ ᱠᱟᱱ᱾ ᱟᱨ ᱚᱠᱚᱨ ᱢᱤᱫ ᱫᱤᱱ ᱦᱚᱸ ᱱᱚᱣᱟ ᱠᱚ ᱡᱤᱱᱤᱥ ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱵᱟᱝ ᱠᱚ ᱵᱤᱨᱳᱫᱷ ᱠᱟᱫᱟ᱾ ᱢᱮᱱᱠᱷᱟᱱ ᱟᱯᱮ ᱜᱮ ᱪᱮᱫᱟᱜ ᱱᱚᱝᱠᱟ ᱱᱚᱣᱟ ᱵᱤᱸᱫᱤᱱ ᱥᱚᱢᱟᱡᱽ ᱟᱯᱮ ᱤᱱᱟᱹᱜ ᱟᱸᱴ ᱯᱮ ᱵᱤᱨᱳᱫᱷᱟ ᱥᱮ ᱯᱮ ᱚᱯᱚᱢᱟᱱ ᱛᱟᱞᱮᱭᱟ? ᱪᱮᱫ ᱠᱟᱛᱷᱟᱢ ᱢᱮᱱ ᱦᱚᱪᱚᱭᱮᱫ ᱠᱟᱱᱟ ᱵᱚᱞᱮ? ᱛᱚ ᱮᱴᱟᱜ ᱠᱚᱫᱚ ᱵᱟᱠᱚ ᱚᱯᱚᱢᱟᱱ ᱫᱟ, ᱠᱷᱟᱹᱞᱤ ᱟᱯᱮ ᱜᱮᱯᱮ ᱚᱯᱚᱢᱟᱱ ᱫᱟ᱾ ᱱᱚᱣᱟ ᱫᱚ ᱤᱧᱟᱹᱜ ᱨᱚᱲ ᱫᱚ ᱵᱟᱝ ᱠᱟᱱᱟ ᱦᱟᱹᱭ, ᱱᱚᱣᱟ ᱫᱚ ᱟᱢᱟᱜ ᱨᱚᱲ ᱠᱟᱱᱟ᱾ ᱢᱤᱫᱴᱟᱝ ᱧᱤᱫᱟᱹ ᱨᱮ ᱵᱟᱨᱭᱟ ᱥᱟᱱᱛᱟᱲ ᱡᱟᱦᱮᱨ ᱜᱟᱲ ᱨᱮ ᱫᱤᱠᱩ ᱪᱷᱟᱹᱛᱤᱠ ᱠᱚ ᱪᱮ ᱟᱨ ᱵᱟᱝᱢᱟ ᱵᱚᱡᱽᱨᱚᱝ ᱵᱚᱞᱤ ᱵᱷᱚᱠᱛᱚ ᱠᱚ ᱵᱚᱞᱚ ᱠᱟᱛᱮᱫ ᱵᱚᱸᱜᱟ ᱵᱩᱨᱩ ᱠᱚ ᱪᱟᱯᱟᱫ ᱜᱤᱰᱤ ᱠᱟᱫ ᱠᱚᱣᱟ ᱟᱨ ᱚᱱᱟ ᱴᱷᱟᱶ ᱨᱮ ᱵᱚᱡᱽᱨᱚᱝ ᱵᱚᱞᱤᱭᱟᱜ ᱯᱷᱳᱴᱳ ᱠᱚ ᱫᱚᱦᱚ ᱠᱟᱫᱟ᱾ ᱚᱠᱚᱭ ᱫᱚᱠᱚ ᱦᱩᱭᱩᱜ ᱠᱟᱱᱟ ᱨᱟᱢ ᱫᱷᱚᱨᱚᱢ ᱨᱮᱱ, ᱮᱴᱟᱜ ᱮᱴᱟᱜ ᱫᱷᱚᱨᱚᱢ ᱨᱮᱱ ᱟᱵᱚ ᱥᱟᱱᱛᱟᱞ ᱜᱮ, ᱛᱚ ᱩᱱᱠᱩ ᱦᱚᱸ ᱵᱟᱠᱚ ᱚᱯᱚᱢᱟᱱ ᱫᱟ᱾ ᱛᱚ ᱟᱯᱮ ᱤᱥᱟᱹᱭ ᱪᱮᱫᱟᱜ ᱯᱮ ᱚᱯᱚᱢᱟᱱ ᱫᱟ? ᱱᱚᱣᱟ ᱠᱟᱛᱷᱟ ᱜᱮ ᱛᱚᱨ᱾ ᱟᱪᱪᱷᱟ ᱴᱷᱤᱠ ᱜᱮᱭᱟ, ᱱᱚᱣᱟ ᱠᱟᱛᱷᱟ ᱨᱮ ᱤᱧ ᱪᱟ ᱢᱤᱫ ᱜᱷᱟᱹᱲᱤ ᱞᱟᱹᱜᱤᱫ ᱤᱧ ᱦᱟᱨ ᱢᱟᱱᱟᱣᱱᱟ, ᱦᱮᱸ ᱟᱪᱪᱷᱟ ᱞᱮ ᱚᱯᱚᱢᱟᱱ ᱫᱟ᱾ ᱛᱚᱵᱮ ᱠᱷᱟᱱ ᱟᱯᱮ ᱡᱮ ᱱᱤᱛᱚᱜ ᱫᱮᱵᱤ ᱯᱩᱡᱟᱹ ᱦᱩᱭᱩᱜ ᱠᱟᱱᱟ, ᱫᱟᱸᱥᱟᱭ ᱮᱱᱮᱡ ᱠᱚᱨᱮᱱᱟᱜ ᱠᱟᱛᱷᱟ ᱫᱚ ᱱᱚᱝᱠᱟ ᱠᱟᱱ ᱜᱮᱭᱟ, ᱡᱮᱞᱮᱠᱟ ᱞᱟᱦᱟ ᱫᱤᱱ ᱫᱚ ᱟᱹᱰᱤ ᱟᱸᱴ ᱜᱮ ᱱᱚᱣᱟ ᱠᱚᱨᱮ, ᱱᱚᱣᱟ ᱨᱮᱱᱟᱜ ᱵᱚᱱ ᱧᱮᱞᱮᱫ ᱠᱟᱱ ᱛᱟᱦᱮᱸᱫ, ᱫᱟᱸᱥᱟᱭ ᱠᱚᱨᱮᱱᱟᱜ ᱴᱚᱞᱟ ᱴᱚᱞᱟ ᱠᱚ ᱫᱟᱬᱟᱱ ᱠᱟᱱ ᱛᱟᱦᱮᱸᱫᱼᱟ᱾ ᱟᱨ ᱚᱠᱟ ᱞᱮᱠᱟ ᱞᱟᱦᱟ ᱫᱤᱱ ᱠᱷᱚᱱ ᱜᱮ ᱟᱹᱰᱤ ᱢᱚᱡᱽ ᱜᱮ ᱛᱟᱭ ᱦᱤᱡᱩᱜ ᱠᱟᱱᱟ᱾ ᱤᱱᱠᱟᱹ ᱜᱚᱴᱟ 96 ᱛᱟᱭᱚᱢ ᱟᱵᱚᱣᱟᱜ ᱞᱟᱹᱲᱦᱟᱹᱭ ᱦᱩᱭ ᱞᱮᱱ, ᱥᱮ ᱟᱵᱚ ᱛᱟᱞᱟ ᱥᱚᱢᱚᱨᱛᱷᱚ ᱦᱩᱭ ᱞᱮᱱ, ᱚᱱᱟ ᱛᱟᱭᱚᱢ ᱠᱷᱚᱱ ᱚᱱᱠᱟ ᱞᱮᱠᱟ ᱱᱤᱛᱚᱜ ᱟᱵᱚ ᱚᱠᱟᱴᱟᱜ ᱫᱚ ᱫᱮᱵᱤ ᱯᱩᱡᱟᱹ ᱨᱤᱛᱤ ᱨᱮᱣᱟᱡᱽ ᱢᱮᱱᱟᱜ ᱛᱟᱵᱚᱱ, ᱫᱟᱸᱥᱟᱭ ᱥᱮ ᱢᱤᱫ ᱵᱟᱨ ᱵᱚᱸᱜᱟ ᱨᱩᱢ ᱠᱚ, ᱚᱱᱠᱟ ᱞᱮᱠᱟ ᱱᱤᱛᱚᱜ ᱫᱚ ᱵᱟᱹᱱᱩᱜᱼᱟ᱾ ᱟᱫᱚ ᱟᱥᱛᱮ ᱟᱥᱛᱮ ᱛᱮ ᱮᱱᱦᱚᱸ ᱱᱤᱛᱚᱜ ᱠᱩᱨᱩᱢᱩᱴᱩ ᱨᱮ ᱢᱮᱱᱟᱜᱼᱟ ᱡᱮ ᱞᱟᱦᱟ ᱞᱮᱠᱟ ᱡᱟᱛᱮ ᱟᱵᱚᱣᱟᱜ ᱚᱠᱟᱴᱟᱜ ᱫᱚ ᱫᱟᱸᱥᱟᱭ ᱥᱮ ᱢᱤᱫ ᱵᱟᱨ ᱵᱚᱸᱜᱟ ᱨᱩᱢ ᱠᱚ, ᱚᱱᱟ ᱠᱚᱦᱚᱸ ᱡᱮᱢᱚᱱ ᱱᱤᱛᱚᱜ ᱦᱩᱭᱩᱜ᱾ ᱟᱨ ᱚᱱᱟ ᱠᱩᱨᱩᱢᱩᱴᱩ ᱞᱮᱠᱟ ᱛᱮᱜᱮ ᱟᱞᱮ ᱚᱸᱰᱮ ᱫᱩᱨᱜᱟ ᱯᱩᱡᱟᱹ ᱞᱮ ᱯᱩᱡᱟᱹᱭᱮᱫ ᱠᱟᱱᱟ᱾ ᱟᱨ ᱱᱚᱣᱟ ᱯᱩᱡᱟ ᱫᱚ ᱟᱞᱮ ᱟᱹᱰᱤ ᱫᱤᱱ ᱠᱷᱚᱱ ᱜᱮᱞᱮ ᱯᱩᱡᱟᱹᱭᱮᱫᱟ᱾ ᱚᱱᱟ ᱫᱚ ᱥᱟᱵ ᱢᱮ 1993 ᱥᱟᱞ ᱠᱷᱚᱱ ᱞᱮ ᱯᱩᱡᱟᱹ ᱟᱹᱜᱩ ᱟᱠᱟᱫᱼᱟ᱾ ᱫᱮᱵᱤ ᱯᱩᱡᱟᱹ᱾ ᱫᱮᱵᱤ ᱥᱟᱶᱛᱮ ᱚᱠᱚᱭ ᱛᱟᱦᱮᱱᱟ? ᱦᱩᱰᱩᱨ ᱫᱩᱨᱜᱟᱹᱭ ᱛᱟᱦᱮᱱᱟ᱾ ᱦᱩᱰᱩᱨ ᱫᱩᱨᱜᱟᱹ ᱟᱨ ᱫᱮᱵᱤ ᱠᱤᱱ ᱞᱟᱹᱲᱦᱟᱹᱭ ᱠᱟᱱᱟ᱾ ᱛᱚᱵᱮ ᱠᱷᱟᱱ ᱟᱵᱚ ᱥᱟᱱᱛᱟᱲ ᱨᱮᱱ ᱫᱚ ᱚᱠᱚᱭ ᱠᱟᱱᱟᱭ? ᱦᱩᱰᱩᱨ ᱫᱩᱨᱜᱟᱹ ᱠᱟᱱᱟᱭ᱾ ᱛᱚᱵᱮ ᱠᱷᱟᱱ ᱟᱵᱚ ᱱᱤᱛᱚᱜ ᱮᱴᱟᱜ ᱮᱴᱟᱜ ᱫᱷᱚᱨᱚᱢ ᱵᱚᱱ ᱠᱚᱱᱵᱷᱟᱨᱴ ᱟᱠᱟᱫ, ᱨᱟᱢ ᱵᱟᱵᱟ ᱫᱷᱚᱨᱚᱢ, ᱥᱟᱫᱷᱩ ᱫᱷᱚᱨᱚᱢ, ᱥᱚᱱᱟᱛᱚᱱ ᱫᱷᱚᱨᱚᱢ, ᱴᱷᱤᱠ ᱜᱮᱭᱟ᱾ ᱛᱚᱵᱮ ᱱᱩᱠᱩ ᱠᱚᱫᱚ ᱚᱠᱚᱭ ᱵᱚᱸᱜᱟ ᱠᱚ ᱯᱩᱡᱟᱹ ᱠᱚᱣᱟ? ᱫᱮᱵᱤ, ᱠᱟᱹᱞᱤ, ᱥᱤᱵ, ᱵᱟᱥ᱾ ᱛᱚ ᱱᱚᱰᱮ ᱟᱵᱚ ᱵᱚᱱ ᱧᱮᱞ ᱠᱮᱫᱟ ᱡᱮ ᱱᱩᱭ ᱦᱩᱰᱩᱨ ᱫᱩᱨᱜᱟᱹ ᱫᱚᱭ ᱥᱟᱱᱛᱟᱞ ᱠᱟᱱᱟᱭ᱾ ᱛᱚᱵᱮ ᱟᱵᱚ ᱡᱩᱫᱤ ᱵᱚᱱ ᱥᱟᱱᱛᱟᱞ ᱠᱟᱱ ᱠᱷᱟᱡ ᱦᱩᱰᱩᱨ ᱫᱩᱨᱜᱟᱹ ᱵᱚᱱ ᱯᱩᱡᱟᱹᱣᱟᱭ ᱢᱟ᱾ ᱱᱚᱣᱟ ᱡᱟᱭᱜᱟ ᱨᱮ ᱡᱩᱫᱤ ᱢᱤᱫ ᱴᱩᱠᱨᱟᱹ ᱜᱟᱱ ᱠᱟᱛᱷᱟ ᱢᱟᱨᱟᱝ ᱵᱩᱨᱩ ᱥᱟᱭᱛᱟᱱ ᱵᱟᱵᱚᱫ ᱨᱮ ᱡᱩᱫᱤ ᱞᱮ ᱨᱚᱲ ᱞᱮᱠᱷᱟᱡ, ᱟᱹᱰᱤ ᱢᱟᱨᱟᱝ ᱟᱞᱮ ᱪᱮᱛᱟᱱ ᱨᱮ ᱚᱛᱛᱟᱪᱟᱨ ᱪᱟᱞᱟᱜᱼᱟ, ᱞᱟᱹᱲᱦᱟᱹᱭ ᱪᱟᱞᱟᱜᱼᱟ, ᱡᱷᱚᱜᱽᱲᱟ ᱪᱟᱞᱟᱜᱼᱟ᱾ ᱦᱮᱸ, ᱟᱞᱮ ᱨᱮᱱ ᱵᱚᱸᱜᱟ ᱯᱮ ᱚᱯᱚᱢᱟᱱᱮᱫ ᱠᱚᱣᱟ, ᱪᱤᱠᱟᱹᱭᱮᱫ ᱠᱚᱣᱟ ᱯᱮ᱾ ᱨᱟᱠᱟᱥ ᱢᱮᱱᱛᱮ ᱟᱭᱢᱟ ᱦᱚᱲ ᱠᱚ ᱪᱤᱱᱦᱟᱹᱭᱮᱭᱟ ᱥᱮᱠᱚ ᱵᱟᱰᱟᱭ ᱟᱠᱟᱫᱮᱭᱟ᱾ ᱱᱩᱠᱩ ᱵᱟᱝᱜᱟᱞᱤ ᱫᱚ ᱩᱱ ᱦᱤᱞᱳᱜ ᱫᱚ ᱠᱟᱰᱟᱢᱟ ᱦᱤᱞᱳᱜ ᱫᱚᱠᱚ ᱡᱚᱢ ᱧᱩᱜᱼᱟ, ᱴᱷᱤᱠ ᱜᱮᱭᱟ᱾ ᱩᱱᱠᱩ ᱫᱚ ᱠᱩᱥᱤ ᱨᱟᱹᱥᱠᱟᱹ, ᱢᱟᱱᱮ ᱡᱤᱛᱟᱹᱣ ᱠᱟᱱᱟ ᱠᱚ᱾ ᱟᱵᱚᱨᱮᱱ ᱱᱩᱭ ᱦᱩᱰᱩᱨ ᱫᱩᱨᱜᱟᱹ ᱠᱚ ᱞᱟᱹᱲᱦᱟᱹᱭ ᱠᱮᱫᱮ ᱛᱮ, ᱱᱩᱭ ᱠᱚ ᱦᱟᱨᱟᱣ ᱠᱮᱫᱮ ᱛᱮ ᱟᱠᱚ ᱫᱚᱠᱚ ᱡᱚᱢ ᱧᱩ ᱠᱟᱱᱟ ᱩᱱ ᱦᱤᱞᱳᱜ, ᱠᱟᱰᱟᱢᱟ ᱦᱤᱞᱳᱜ᱾ ᱤᱱ ᱢᱟᱨᱟᱝ ᱱᱚᱰᱮ ᱚᱯᱚᱢᱟᱱ ᱦᱩᱭ ᱠᱟᱱᱟ, ᱱᱚᱣᱟ ᱛᱟᱞᱟᱨᱮ ᱵᱤᱨᱩᱫᱷ ᱫᱚ ᱵᱟᱯᱮ ᱵᱟᱲᱟᱭᱟ, ᱵᱟᱯᱮ ᱵᱤᱨᱩᱫᱷ ᱵᱟᱲᱟᱭᱟ᱾ ᱱᱚᱣᱟ ᱡᱟᱭᱜᱟ ᱨᱮ ᱡᱩᱫᱤ ᱟᱞᱮ ᱰᱮ ᱠᱟᱛᱷᱟ ᱞᱮ ᱨᱚᱲ ᱵᱷᱩᱞ ᱞᱮᱠᱷᱟᱡ, ᱚᱱᱟᱨᱮ ᱞᱟᱹᱜᱤᱫ ᱛᱤᱱᱟᱹᱜ ᱜᱟᱱ ᱦᱚᱲ ᱯᱮ ᱩᱰᱩᱠ ᱠᱚᱜᱼᱟ? ᱦᱮᱸ, ᱛᱤᱱᱟᱹᱜ ᱜᱟᱱ ᱦᱚᱲ ᱯᱮ ᱦᱮᱡ ᱠᱚᱜᱼᱟ ᱵᱚᱞᱮ, ᱯᱩᱨᱟᱹ ᱥᱳᱥᱟᱞ ᱢᱤᱰᱤᱭᱟ ᱨᱮ ᱯᱩᱨᱟᱹ ᱯᱮ ᱫᱟᱞ ᱫᱟᱞᱟᱣ ᱪᱟᱵᱟ ᱠᱮᱭᱟ᱾ ᱛᱚ ᱩᱱᱠᱩ ᱵᱚᱸᱜᱟ ᱢᱟ ᱟᱵᱚ ᱥᱟᱱᱛᱟᱲ ᱨᱮᱱ ᱵᱟᱹᱭᱨᱤ ᱠᱟᱱᱟ ᱠᱚ᱾ ᱛᱚ ᱩᱱᱠᱩ ᱫᱚ ᱟᱢ ᱪᱮᱫᱟᱜ ᱮᱢ ᱯᱩᱡᱟᱹᱣᱮᱭᱟ? ᱟᱨᱮᱢ ᱪᱮᱫ ᱮᱢ ᱞᱟᱹᱭ ᱦᱚᱪᱚᱭ ᱠᱟᱱᱟ ᱵᱚᱞᱮ ᱵᱟᱠᱚ ᱚᱯᱚᱢᱟᱱ ᱫᱟ? ᱱᱚᱰᱮᱢ ᱧᱮᱞ ᱠᱮᱫᱟ ᱛᱚ, ᱵᱟᱠᱚ ᱚᱯᱚᱢᱟᱱ ᱫᱟ ᱩᱱᱠᱩ, ᱟᱨ ᱟᱞᱮ ᱪᱮᱫ ᱞᱮ ᱚᱯᱚᱢᱟᱱ ᱠᱮᱫᱟ? ᱡᱚᱵᱚᱨ ᱡᱟᱹᱥᱛᱤ ᱠᱟᱫᱮᱭᱟ ᱠᱚ, ᱚᱱᱟ ᱠᱷᱟᱹᱛᱤᱨ ᱛᱮᱜᱮ ᱩᱱᱤ ᱨᱚᱲ ᱠᱮᱫᱟᱭ ᱡᱮ ᱤᱧ ᱡᱩᱫᱤ ᱠᱚ ᱡᱚᱵᱚᱨ ᱡᱟᱹᱥᱛᱤ ᱞᱮᱱᱠᱷᱟᱱ ᱤᱧ ᱦᱚᱸ ᱚᱱᱠᱟ ᱜᱤᱧ ᱨᱚᱲ ᱠᱮᱭᱟ᱾ ᱩᱱᱤ ᱠᱚ ᱡᱚᱵᱚᱨ ᱡᱟᱹᱥᱛᱤ ᱠᱟᱫᱮᱭᱟ᱾ ᱟᱫᱚ ᱯᱟᱥᱮᱡ ᱩᱱ ᱥᱚᱢᱚᱭ ᱨᱮ ᱯᱟᱥᱮᱡ ᱚᱱᱠᱟ ᱤᱭᱟᱹ ᱵᱟᱠᱚ ᱛᱟᱦᱮᱸ ᱠᱟᱱ, ᱠᱟᱡᱮ ᱛᱮ ᱩᱱᱤ ᱪᱟᱞᱟᱜ ᱡᱟᱹᱨᱩᱲᱤᱭᱟ᱾ ᱦᱮᱸ, ᱞᱩᱢᱛᱤ ᱠᱚ ᱪᱟᱞᱟᱜ ᱡᱟᱹᱨᱩᱲᱤᱭᱟ᱾ ᱟᱫᱚ ᱩᱱᱤ ᱪᱟᱞᱟᱣ ᱮᱱᱟ, ᱟᱪᱪᱷᱟ, ᱚᱱᱟ ᱢᱚᱡᱽ ᱠᱟᱛᱷᱟ ᱠᱟᱱᱟ, ᱚᱸᱰᱮ ᱵᱟᱝ ᱪᱟᱞᱟᱜᱼᱟ, ᱯᱩᱡᱟᱹ ᱠᱮᱫᱟᱭ ᱥᱮ ᱪᱤᱠᱟ ᱠᱮᱫᱟᱭ, ᱦᱮᱸ, ᱵᱟᱭ ᱥᱟᱦᱟᱣ ᱞᱮᱫᱟ ᱵᱮᱪᱟᱨᱟ, ᱚᱸᱰᱮ ᱠᱷᱚᱱᱮ ᱨᱩᱣᱟᱹᱲ ᱦᱮᱡ ᱮᱱᱟ᱾ ᱛᱚ ᱚᱸᱰᱮ ᱪᱮᱫ ᱪᱤᱠᱟᱹᱭᱟ ᱩᱱᱤ? ᱨᱚᱲ ᱵᱟᱠᱷᱟᱡ ᱪᱤᱠᱟᱹᱭᱟ? ᱡᱚᱵᱚᱨ ᱡᱚᱥᱛᱤ ᱠᱤᱫᱤᱧ ᱠᱚ᱾ ᱤᱧ ᱦᱚᱸᱧ ᱨᱚᱲ ᱜᱮᱭᱟ, ᱟᱢ ᱦᱚᱸᱢ ᱨᱚᱲ ᱜᱮᱭᱟ᱾ ᱟᱢ ᱦᱚᱸ ᱡᱩᱫᱤ ᱟᱞᱮ ᱴᱷᱮᱡ ᱦᱮᱡ ᱠᱟᱛᱮ ᱟᱢᱮᱢ ᱢᱮᱱᱟ ᱵᱚᱞᱮ, ᱤᱧ ᱫᱚ ᱵᱟᱝ ᱪᱟᱞᱟᱜ ᱛᱤᱧᱟᱹ, ᱵᱟᱹᱧ ᱵᱚᱞᱚᱜᱼᱟ ᱜᱤᱨᱡᱟᱹ ᱚᱲᱟᱜ, ᱵᱟᱹᱧ ᱡᱚᱢᱟ ᱚᱱᱟ ᱥᱟᱠᱨᱟᱢᱮᱱᱴ, ᱥᱮ ᱤᱧ ᱯᱩᱡᱟᱹ ᱜᱮ ᱵᱟᱹᱧ ᱯᱩᱡᱟᱹ ᱚᱸᱰᱮ᱾ ᱚᱱᱟ ᱡᱟᱭᱜᱟ ᱨᱮ ᱡᱩᱫᱤ ᱟᱞᱮ ᱞᱮ ᱢᱮᱛᱟᱢᱟ, ᱟᱢ ᱱᱚᱰᱮᱢ ᱦᱮᱡ ᱠᱟᱱᱟ, ᱵᱟᱯᱞᱟᱜ ᱮᱢ ᱦᱮᱡ ᱠᱟᱱᱟ, ᱵᱟᱝ, ᱵᱚᱞᱚᱜ ᱢᱮ, ᱟᱞᱮ ᱥᱟᱶᱛᱮ ᱫᱮᱞᱟ, ᱛᱚ ᱱᱚᱣᱟ ᱫᱚ ᱡᱚᱵᱚᱨᱡᱚᱥᱛᱤ ᱠᱟᱱᱟ, ᱴᱷᱤᱠ ᱜᱮᱭᱟ? ᱵᱟᱰᱟᱭ ᱠᱟᱛᱮ ᱩᱱᱤ ᱡᱚᱵᱚᱨᱡᱚᱥᱛᱤ ᱟᱹᱜᱩ ᱠᱮᱫᱮᱭᱟ, ᱚᱱᱟ ᱠᱷᱟᱹᱛᱤᱨ ᱛᱮᱜᱮ ᱤᱧ ᱟᱢᱤᱧ ᱢᱮᱛᱟᱢ ᱠᱟᱱᱟ, ᱱᱚᱣᱟ ᱫᱚ ᱡᱚᱵᱚᱨᱡᱚᱥᱛᱤ ᱠᱟᱱᱟ᱾ ᱟᱨ ᱟᱢᱮᱢ ᱨᱚᱲ ᱦᱚᱪᱚᱭ ᱠᱟᱱᱟ ᱵᱚᱞᱮ ᱟᱯᱮ ᱜᱮᱯᱮ ᱚᱯᱚᱢᱟᱱ ᱫᱟ᱾ ᱚᱯᱚᱢᱟᱱ ᱫᱚ ᱟᱯᱮ ᱜᱮ, ᱪᱮᱫᱟᱜ ᱡᱮ ᱩᱱᱤ ᱯᱮ ᱡᱚᱵᱚᱨᱡᱚᱥᱛᱤ ᱟᱹᱜᱩ ᱠᱮᱫᱮᱭᱟ᱾ ᱤᱧ ᱟᱯᱮ ᱢᱮᱛᱟᱜ ᱢᱮ ᱵᱚᱛᱚᱨ ᱛᱮ ᱥᱮ ᱞᱚᱵᱽ ᱞᱟᱞᱚᱪ ᱛᱮ ᱠᱷᱟᱹᱛᱤᱨ ᱛᱮ ᱢᱮᱛᱟᱜ ᱢᱮ ᱟᱯᱮ ᱛᱮᱦᱮᱧ ᱮᱴᱟᱜ ᱥᱮᱫ ᱯᱮ ᱯᱟᱸᱡᱟᱣ ᱠᱟᱫᱟ᱾ ᱟᱨ ᱚᱱᱠᱟᱱ ᱦᱚᱲ ᱜᱮ ᱢᱮᱛᱟᱜ ᱢᱮ ᱩᱱᱠᱩ ᱫᱚ ᱦᱟᱱᱛᱮ ᱱᱟᱛᱮ ᱠᱚ ᱫᱟᱹᱲ ᱵᱟᱲᱟᱭᱮᱫ ᱠᱟᱱᱟ᱾ ᱪᱮᱫᱟᱜ ᱮᱱᱛᱮ ᱚᱠᱚᱭ ᱴᱷᱮᱡ ᱵᱚᱛᱚᱨ ᱢᱮᱱᱟᱜᱼᱟ ᱟᱨ ᱚᱠᱚᱭ ᱴᱷᱮᱡ ᱞᱚᱵᱽ ᱞᱟᱞᱚᱪ ᱢᱮᱱᱟᱜᱼᱟ, ᱟᱨ ᱩᱱᱠᱩ ᱦᱚᱲ ᱜᱮ ᱛᱮᱦᱮᱧ ᱢᱮᱛᱟᱜ ᱢᱮ ᱦᱟᱱᱛᱮ ᱱᱟᱛᱮ ᱠᱚ ᱫᱚᱱ ᱵᱟᱲᱟᱭ ᱠᱟᱱᱟ᱾ ᱚ, ᱱᱚᱣᱟ ᱠᱟᱛᱷᱟ ᱠᱟᱱᱟ ᱛᱚ, ᱵᱚᱛᱚᱨ ᱛᱮ ᱟᱨ ᱞᱚᱵᱽ ᱞᱟᱞᱚᱪ ᱮᱢ ᱠᱟᱛᱮ ᱩᱱᱠᱩ ᱫᱚ ᱫᱷᱚᱨᱚᱢ ᱠᱚ ᱯᱚᱨᱤᱵᱚᱨᱛᱚᱱ ᱦᱚᱪᱚ ᱟᱠᱟᱫ ᱠᱚᱣᱟ᱾ ᱛᱚ ᱱᱚᱣᱟ ᱡᱟᱭᱜᱟ ᱨᱮ ᱤᱧ ᱡᱩᱫᱤᱧ ᱢᱮᱱ ᱞᱮᱠᱷᱟᱡ ᱡᱮ ᱟᱢ ᱧᱮᱞ ᱢᱮ, ᱤᱧᱟᱹᱜ ᱵᱷᱟᱜᱽ ᱪᱮᱫᱟᱜ ᱵᱟᱢ ᱦᱟᱹᱴᱤᱧᱟᱹᱧ ᱠᱟᱱᱟ? ᱤᱧ ᱴᱷᱮᱱ ᱡᱩᱫᱤ ᱟᱢᱮᱢ ᱧᱟᱢᱮᱫ ᱠᱟᱱ ᱠᱷᱟᱡ, ᱟᱢᱮᱢ ᱨᱚᱲ ᱠᱮᱭᱟ ᱥᱮ ᱵᱟᱝ, ᱪᱮᱫᱟᱜ ᱵᱟᱢ ᱦᱟᱹᱴᱤᱧᱟᱹᱧ ᱠᱟᱱᱟ? ᱛᱚ ᱱᱚᱣᱟ ᱠᱟᱛᱷᱟ ᱜᱮ ᱛᱷᱚᱨ, ᱵᱚᱞᱮ ᱞᱚᱵᱽ ᱞᱟᱞᱚᱪ ᱴᱟᱠᱟ ᱯᱚᱭᱥᱟ ᱮᱢ ᱠᱟᱛᱮ ᱫᱷᱚᱨᱚᱢ ᱠᱚ ᱵᱚᱫᱚᱞ ᱦᱚᱪᱚ ᱟᱠᱟᱫ ᱠᱚᱣᱟ᱾ ᱯᱩᱨᱩᱯᱷ ᱮᱢ ᱫᱮᱠᱷᱟᱣ ᱫᱟᱲᱮᱭᱟᱜᱼᱟ? ᱯᱨᱚᱢᱟᱱ ᱮᱢ ᱫᱮᱠᱷᱟᱣ ᱫᱟᱲᱮᱭᱟᱜᱼᱟ? ᱵᱟᱝ᱾ ᱛᱚᱵᱮ ᱛᱷᱤᱨ ᱠᱚᱜ ᱢᱮ᱾ ᱛᱮᱦᱮᱧ ᱚᱡᱷᱟ ᱜᱩᱨᱩ ᱢᱮᱱᱟᱜ ᱠᱚᱣᱟ, ᱟᱨ ᱢᱤᱢᱤᱫ ᱜᱚᱴᱮᱡ ᱟᱯᱮ ᱛᱟᱞᱟ ᱨᱮᱦᱚᱸ ᱪᱟᱸᱫᱟ ᱵᱮᱡᱟ ᱢᱮᱱᱟᱜᱼᱟ᱾ ᱡᱚᱠᱷᱚᱱ ᱥᱚᱨᱦᱟᱭ ᱠᱚᱨᱮ, ᱛᱚ ᱚᱱᱮ ᱚᱱᱠᱟ ᱜᱮ ᱮᱴᱟᱜ ᱮᱴᱟᱜ ᱯᱚᱨᱚᱵᱽ ᱠᱚᱨᱮ, ᱩᱱ ᱥᱚᱢᱚᱭ ᱦᱚᱸ ᱤᱥᱟᱹᱭ ᱦᱚᱲ ᱯᱮ ᱠᱚᱭᱮᱫ ᱠᱚᱣᱟ᱾ ᱛᱚᱵᱮ ᱱᱚᱣᱟ ᱨᱮ ᱤᱧ ᱪᱮᱫ ᱤᱧ ᱨᱚᱲᱟ? ᱳ, ᱱᱚᱣᱟ ᱨᱮᱫᱚ ᱵᱟᱝ ᱜᱟᱱᱚᱜᱼᱟ᱾ ᱤᱧ ᱢᱟᱱᱮ ᱚᱱᱟ ᱵᱟᱹᱧ ᱨᱚᱲᱟ, ᱪᱮᱫᱟᱜ ᱡᱮ ᱚᱯᱚᱢᱟᱱ ᱠᱟᱱᱟ᱾ ᱛᱚ ᱱᱚᱣᱟ ᱡᱟᱭᱜᱟ ᱨᱮ ᱛᱤᱦᱤᱧ ᱟᱢᱮᱢ ᱢᱮᱱᱮᱫ ᱠᱟᱱᱟ ᱵᱚᱞᱮ ᱩᱱᱠᱩ ᱫᱚ ᱞᱚᱵᱽ ᱞᱟᱞᱚᱪ ᱴᱟᱠᱟ ᱯᱚᱭᱥᱟ ᱮᱢ ᱠᱟᱛᱮ ᱫᱷᱚᱨᱚᱢ ᱠᱚ ᱯᱚᱨᱤᱵᱚᱨᱛᱚᱱ ᱦᱚᱪᱚ ᱠᱟᱜ ᱠᱚᱣᱟ᱾ ᱛᱚᱵᱮ ᱞᱟᱹᱭ ᱢᱮ, ᱤᱧ ᱛᱤᱱᱟᱹᱜ ᱯᱚᱭᱥᱟ ᱠᱚ ᱮᱢ ᱠᱟᱣᱫᱤᱧ? ᱤᱧ ᱦᱚᱸ ᱤᱥᱟᱹᱭ ᱦᱚᱲ ᱠᱟᱱ ᱜᱮᱭᱟ᱾ ᱟᱢ ᱵᱟᱢ ᱞᱟᱹᱭ ᱞᱮᱫᱟ ᱡᱮ ᱡᱚᱱᱤ ᱞᱮᱵᱟᱨ ᱫᱚ ᱪᱮᱫ ᱠᱷᱟᱹᱛᱤᱨ ᱤᱥᱟᱹᱭ ᱠᱟᱱᱟ? ᱩᱱᱤ ᱦᱚᱸ ᱞᱚᱵᱽ ᱞᱟᱞᱚᱪ᱾ ᱩᱱᱤ ᱴᱷᱮᱱ ᱢᱟ 200 ᱠᱟᱨᱳᱲ, ᱴᱷᱤᱠ ᱜᱮᱭᱟ, ᱯᱚᱭᱥᱟ ᱢᱮᱱᱟᱜᱼᱟ᱾ ᱩᱱᱤ ᱢᱟ ᱞᱟᱦᱟ ᱠᱷᱚᱡ ᱜᱮ ᱠᱤᱥᱟᱹᱬ᱾ ᱛᱚᱵᱮ ᱩᱱᱤ ᱫᱷᱚᱨᱚᱢ ᱪᱮᱫᱟᱜ ᱮ ᱟᱯᱱᱟᱨ ᱠᱮᱫᱟ? ᱪᱮᱫ ᱠᱷᱟᱹᱛᱤᱨ ᱮ ᱟᱯᱱᱟᱨ ᱠᱮᱫᱟ? ᱴᱷᱤᱠ ᱜᱮᱭᱟ, ᱱᱚᱣᱟ ᱡᱟᱭᱜᱟ ᱨᱮᱫᱚ ᱟᱯᱮ ᱫᱚ ᱚᱠᱚᱨ ᱯᱮ ᱨᱚᱲ ᱮᱫᱟ ᱥᱮ ᱚᱠᱚᱨ ᱪᱮᱫ ᱯᱮ ᱪᱮᱠᱟ ᱫᱟᱲᱮᱭᱟᱜ ᱠᱟᱱᱟ? ᱛᱚ ᱦᱚᱲ ᱫᱚ ᱞᱚᱵᱽ ᱞᱟᱞᱚᱪ ᱴᱟᱠᱟ ᱯᱚᱭᱥᱟ ᱮᱢ ᱛᱮᱫᱚ, ᱚᱱᱟ ᱠᱚ ᱤᱭᱟᱹ ᱛᱮᱫᱚ ᱵᱟᱠᱚ ᱯᱚᱨᱤᱵᱚᱨᱛᱚᱱ ᱮᱫᱟ᱾ ᱩᱱᱠᱩ ᱥᱟᱪᱟᱭ ᱱᱚᱣᱟ ᱨᱮᱭᱟᱜ ᱥᱟᱹᱨᱤᱭᱟᱜ ᱛᱮ ᱵᱚᱛᱚᱨ ᱛᱮ ᱪᱮᱫ ᱢᱮᱱᱮᱫ ᱠᱟᱱᱟ ᱵᱚᱞᱮ ᱩᱱᱠᱩ ᱫᱷᱚᱨᱚᱢ ᱠᱚ ᱵᱚᱫᱚᱞ ᱮᱫᱟ᱾ ᱧᱮᱞ ᱢᱮ, ᱵᱚᱛᱚᱨ ᱨᱮᱭᱟᱜ ᱠᱟᱛᱷᱟ ᱫᱚ ᱟᱞᱚᱢ ᱟᱹᱜᱩᱭᱟ᱾ ᱵᱚᱛᱚᱨ ᱨᱮᱭᱟᱜ ᱠᱟᱛᱷᱟ ᱫᱚ ᱟᱞᱮ ᱡᱚᱛᱚ ᱦᱚᱲ ᱞᱮ ᱵᱟᱲᱟᱭᱟ᱾ ᱤᱧ ᱪᱤᱞᱤ ᱜᱮ ᱵᱟᱹᱧ ᱵᱚᱛᱚᱨ ᱠᱚᱣᱟ᱾ ᱛᱚᱵᱮ ᱠᱷᱟᱱ ᱱᱚᱣᱟ ᱡᱟᱭᱜᱟ ᱨᱮ ᱟᱢ ᱡᱟᱦᱟᱱᱟᱜ ᱢᱮᱛᱟᱹᱧᱟ? ᱦᱮᱸ? ᱚᱱᱠᱟᱱ ᱠᱟᱛᱷᱟ ᱫᱚ ᱵᱟᱝ ᱠᱟᱱᱟ᱾ ᱛᱮᱦᱮᱧ ᱧᱮᱞ ᱢᱮ, ᱟᱢ ᱦᱚᱸᱢ ᱵᱚᱛᱚᱨᱚᱜ ᱠᱟᱱ ᱜᱮᱭᱟ, ᱚᱱᱟ ᱠᱷᱟᱹᱛᱤᱨ ᱛᱮᱜᱮ ᱱᱚᱣᱟ ᱠᱚ ᱠᱟᱛᱷᱟ ᱫᱚᱢ ᱨᱚᱲ ᱮᱫᱟ ᱡᱮ ᱩᱱᱠᱩ ᱵᱚᱛᱚᱨ ᱛᱮ ᱫᱷᱚᱨᱚᱢ ᱠᱚ ᱵᱚᱫᱚᱞ ᱠᱟᱫᱟ, ᱜᱩᱡᱩᱜ ᱵᱚᱛᱚᱨ ᱛᱮ᱾ ᱛᱚᱵᱮ ᱠᱷᱟᱱ ᱟᱢ ᱪᱮᱫᱟᱜ ᱮᱢ ᱨᱚᱲᱮᱫ ᱠᱟᱱᱟ ᱡᱮ ᱜᱩᱡᱩᱜ ᱵᱚᱛᱚᱨ ᱛᱮ ᱫᱷᱚᱨᱚᱢ ᱠᱚ ᱵᱚᱫᱚᱞ ᱠᱟᱫᱟ? ᱪᱮᱫᱟᱜ ᱮᱢ ᱨᱚᱲ ᱮᱫᱟ? ᱪᱮᱫ ᱟᱢ ᱦᱚᱸᱢ ᱵᱚᱛᱚᱨᱚᱜ ᱠᱟᱱᱟ? ᱵᱚᱛᱚᱨᱚᱜ ᱠᱟᱱᱟᱢ? ᱡᱟᱦᱟᱸᱴᱟᱜ ᱫᱷᱚᱨᱚᱢ ᱨᱮᱜᱮ ᱟᱵᱚ ᱵᱚᱱ ᱵᱚᱸᱜᱟ ᱛᱟᱞᱟᱜ ᱜᱮᱭᱟ ᱥᱮᱵᱚᱱ ᱜᱩᱡᱩᱜ ᱜᱮᱭᱟ, ᱛᱚ ᱮᱱᱛᱮ ᱨᱮᱦᱚᱸ ᱪᱮᱫᱟᱜ ᱟᱵᱚ ᱦᱟᱱᱛᱮ ᱱᱟᱛᱮ ᱵᱚᱱ ᱪᱟᱞᱟᱜ ᱠᱟᱱᱟ? ᱛᱚ ᱱᱚᱣᱟ ᱫᱷᱩᱲᱤ ᱫᱷᱟᱹᱨᱛᱤ ᱥᱤᱨᱡᱟᱹᱣ ᱟᱠᱟᱫ ᱥᱮ ᱵᱮᱱᱟᱣ ᱟᱠᱟᱫ ᱚᱠᱚᱭ ᱫᱚ ᱫᱟᱜ ᱨᱮᱱ ᱦᱟᱹᱠᱩ ᱠᱚ ᱟᱨ ᱫᱟᱨᱮ ᱱᱟᱹᱲᱤ, ᱵᱤᱨ ᱨᱮᱱ ᱞᱮᱸᱡᱮᱨ ᱴᱩᱰᱩ ᱡᱟᱱᱣᱟᱨ ᱠᱚ, ᱵᱤᱧ ᱠᱤᱫᱤᱧ, ᱦᱟᱹᱠᱩ ᱠᱟᱴᱠᱚᱢ, ᱥᱤᱧ ᱪᱟᱸᱫᱚ ᱧᱤᱫᱟᱹ ᱪᱟᱸᱫᱚ, ᱤᱯᱤᱞ ᱜᱨᱚᱦᱚ ᱠᱚ ᱟᱨ ᱡᱚᱛᱚᱣᱟᱜ ᱜᱮ ᱡᱟᱦᱟᱸ ᱛᱤᱱᱟᱹᱜ ᱟᱵᱚ ᱵᱚᱱ ᱧᱮᱞᱮᱫ ᱠᱟᱱ ᱥᱤᱨᱡᱚᱱᱤᱭᱟᱹ ᱡᱤᱱᱤᱥ ᱪᱮᱛᱟᱱ ᱨᱮ ᱟᱵᱚ ᱵᱚᱱ ᱞᱮᱵᱮᱫ ᱠᱟᱱ, ᱱᱚᱣᱟ ᱫᱚ ᱚᱠᱚᱭᱟᱜ ᱠᱟᱱᱟ? ᱛᱚ ᱱᱚᱣᱟ ᱫᱚ ᱩᱱᱤ ᱤᱥᱚᱨ ᱵᱟᱵᱟᱣᱟᱜ ᱠᱟᱱᱟ, ᱡᱟᱦᱟᱸ ᱫᱚ ᱱᱤᱛ ᱟᱞᱮ ᱞᱮ ᱵᱟᱪᱷᱟᱣ ᱟᱠᱟᱫ ᱚᱱᱟ ᱫᱷᱚᱨᱚᱢ᱾ ᱟᱨ ᱩᱱᱤ ᱤᱥᱚᱨ ᱵᱟᱵᱟ ᱵᱟᱹᱜᱤ ᱠᱟᱛᱮ ᱱᱤᱛ ᱤᱧᱤᱧ ᱨᱚᱲ ᱞᱮᱠᱷᱟᱡ ᱟᱢ ᱜᱮ ᱮᱴᱟᱜ ᱫᱷᱚᱨᱚᱢ ᱨᱮᱢ ᱪᱟᱞᱟᱣ ᱠᱟᱱᱟ᱾ ᱛᱚᱵᱮ ᱠᱷᱟᱱ ᱞᱟᱹᱭ ᱢᱮ ᱡᱮ ᱱᱚᱣᱟ ᱫᱷᱟᱹᱨᱛᱤ ᱫᱚ ᱱᱚᱝᱠᱟᱛᱮ ᱠᱮᱪᱟᱜ ᱦᱟᱹᱴᱤᱧ ᱜᱮᱭᱟ᱾ ᱞᱟᱹᱭ ᱢᱮ ᱢᱟ, ᱡᱩᱫᱤ ᱠᱮᱪᱟᱜ ᱦᱟᱹᱴᱤᱧ ᱢᱮᱱᱟᱜᱼᱟ, ᱛᱚᱵᱮ ᱠᱷᱟᱱ ᱟᱢᱮᱢ ᱨᱚᱲ ᱫᱟᱲᱮᱭᱟᱜᱼᱟ ᱡᱮ ᱩᱱᱠᱩ ᱫᱚ ᱫᱷᱚᱨᱚᱢ ᱠᱚ ᱵᱚᱫᱚᱞ ᱠᱟᱫᱟ, ᱛᱮᱦᱮᱧ ᱩᱱᱠᱩᱣᱟᱜ ᱠᱚᱨᱢᱚ ᱠᱚ ᱵᱚᱫᱚᱞ ᱠᱟᱫᱟ, ᱩᱱᱠᱩᱣᱟᱜ ᱵᱤᱥᱣᱟᱥ ᱠᱚ ᱵᱚᱫᱚᱞ ᱠᱟᱫᱟ, ᱡᱮᱞᱮᱠᱟᱛᱮ ᱥᱟᱪᱪᱟᱭ ᱤᱥᱥᱚᱨᱮ ᱚᱠᱚᱭ ᱠᱟᱱᱟ ᱩᱱᱤ ᱠᱚ ᱵᱟᱰᱟᱭᱮᱭᱟ, ᱟᱨ ᱩᱱᱤ ᱦᱚᱛᱮ ᱛᱮᱜᱮ ᱚᱱᱚᱱᱛᱚ ᱡᱤᱭᱚᱱ, ᱩᱱᱤ ᱦᱚᱛᱮ ᱛᱮᱜᱮ ᱡᱚᱛᱚᱣᱟᱜ᱾ ᱥᱤᱢᱯᱚᱞ ᱠᱟᱛᱷᱟ ᱠᱟᱱᱟ, ᱵᱚᱞᱮ ᱜᱩᱡᱩᱜ ᱡᱚᱛᱚ ᱫᱷᱚᱨᱚᱢ ᱨᱮᱜᱮ ᱢᱮᱱᱟᱜᱼᱟ᱾ ᱚᱠᱚᱭ ᱦᱚᱸ ᱫᱷᱤᱨᱤ ᱞᱮᱠᱟ ᱠᱮᱴᱮᱡ ᱫᱚ ᱵᱟᱭ ᱛᱟᱦᱮᱱᱟ᱾ ᱪᱮᱫᱟᱜ ᱤᱧ ᱢᱮᱱᱮᱫ ᱠᱟᱱᱟ? ᱪᱮᱫᱟᱜ ᱡᱮ ᱱᱚᱣᱟ ᱵᱟᱵᱚᱛ ᱨᱮ ᱛᱮᱦᱮᱧ ᱟᱵᱚ ᱫᱚᱵᱚᱱ ᱢᱟᱱᱣᱟ ᱠᱟᱱᱟ᱾ ᱟᱢ ᱡᱩᱫᱤᱢ ᱤᱥᱚᱨ ᱠᱟᱱᱟ ᱥᱮ ᱵᱷᱟᱜᱽᱣᱟᱱ ᱠᱟᱱᱟᱢ, ᱛᱚᱵᱮ ᱠᱷᱟᱱ ᱟᱢ ᱫᱚ ᱵᱟᱢ ᱜᱩᱡᱩᱜᱼᱟ᱾ ᱦᱮᱸ, ᱟᱨ ᱛᱮᱦᱮᱧ ᱮᱴᱟᱜ ᱠᱚ ᱵᱚᱸᱜᱟ ᱠᱚᱵᱚᱱ ᱧᱮᱞ ᱞᱮᱠᱚ ᱠᱷᱟᱡ, ᱩᱱᱠᱩ ᱡᱚᱛᱚ ᱦᱚᱲ ᱠᱚ ᱜᱚᱡ ᱜᱮᱭᱟ᱾ ᱟᱨ ᱛᱮᱦᱮᱧ ᱤᱥᱚᱨ ᱥᱮ ᱡᱤᱥᱩ ᱢᱟᱹᱥᱤ ᱵᱚᱱ ᱧᱮᱞ ᱞᱮᱠᱷᱟᱡ, ᱱᱩᱭ ᱤᱥᱚᱨ ᱫᱚ ᱟᱯᱮ ᱯᱮ ᱢᱮᱛᱟᱭ ᱠᱟᱱ ᱵᱷᱚᱜᱚᱵᱟᱱ, ᱢᱮᱱᱠᱷᱟᱱ ᱱᱩᱭ ᱫᱚ ᱵᱷᱚᱜᱚᱵᱟᱱ ᱫᱚᱭ ᱵᱟᱝ ᱠᱟᱱᱟ, ᱱᱩᱭ ᱫᱚ ᱤᱥᱚᱨ ᱠᱟᱱᱟᱭ, ᱥᱨᱤᱥᱴᱤᱠᱚᱨᱛᱟ ᱠᱟᱱᱟᱭ᱾ ᱛᱚ ᱱᱩᱭ ᱫᱚ ᱵᱟᱭ ᱜᱚᱡᱼᱟ, ᱱᱩᱭ ᱫᱚ ᱡᱤᱣᱤᱫ ᱤᱥᱚᱨ ᱠᱟᱱᱟᱭ᱾ ᱟᱨ ᱡᱩᱫᱤ ᱵᱟᱢ ᱯᱟᱹᱛᱭᱟᱹᱜ ᱠᱟᱱᱟ, ᱛᱚᱵᱮ ᱠᱷᱟᱱ ᱱᱚᱣᱟ ᱡᱟᱭᱜᱟ ᱨᱮ ᱛᱮᱦᱮᱧ ᱪᱟᱞᱟᱜ ᱢᱮ, ᱡᱮ ᱚᱠᱟᱨᱮ ᱪᱟᱸᱜᱟᱭ ᱥᱟᱵᱷᱟ ᱯᱨᱳᱜᱨᱟᱢ ᱥᱮ ᱚᱠᱚᱭ ᱫᱚ ᱫᱚᱨᱥᱚᱱ ᱛᱮ ᱧᱮᱞ ᱦᱚᱪᱚ ᱟᱠᱟᱫ, ᱩᱱᱠᱩ ᱴᱷᱮᱱ ᱪᱟᱞᱟᱜ ᱢᱮ, ᱞᱚᱜᱮ ᱯᱨᱚᱢᱟᱱ ᱧᱮᱞᱟ᱾ ᱛᱚ ᱚᱱᱟ ᱠᱷᱟᱹᱛᱤᱨ ᱛᱮᱜᱮ ᱤᱥᱟᱹᱭ ᱫᱷᱚᱨᱚᱢ ᱠᱚ ᱟᱯᱱᱟᱨ ᱮᱫᱟ, ᱢᱮᱱᱠᱷᱟᱱ ᱱᱚᱰᱮ ᱫᱚ ᱜᱩᱡᱩᱜ ᱵᱚᱛᱚᱨ ᱛᱮᱫᱚ ᱵᱟᱝ, ᱢᱮᱱᱠᱷᱟᱱ ᱥᱟᱪᱪᱟᱭ ᱥᱟᱹᱨᱤᱭᱟᱜ ᱠᱚ ᱵᱟᱲᱟᱭᱮᱫ ᱠᱟᱱᱛᱮ ᱩᱱᱠᱩ ᱚᱱᱟ ᱫᱷᱚᱨᱚᱢ ᱠᱚ ᱟᱯᱱᱟᱨ ᱮᱫᱟ᱾ ᱟᱯᱱᱟᱨᱟᱜ ᱟᱹᱨᱤᱪᱟᱹᱞᱤ ᱨᱤᱛᱤ ᱨᱮᱣᱟᱡᱽ ᱪᱷᱚᱲ ᱠᱟᱛᱮ᱾ ᱟᱫᱚ ᱯᱮ ᱢᱮᱱᱟ ᱵᱤᱱᱫᱤᱱ ᱦᱚᱲ ᱫᱚᱠᱚ ᱵᱚᱠᱟ ᱜᱮᱭᱟ᱾ ᱵᱟᱞᱮ ᱵᱚᱠᱟᱣᱟ, ᱟᱯᱮ ᱯᱮ ᱵᱚᱠᱟ ᱜᱮᱭᱟ᱾ ᱪᱮᱫᱟᱜ ᱮᱱᱛᱮ ᱟᱯᱮ ᱨᱮᱱ ᱵᱟᱵᱟ ᱪᱷᱚᱲ ᱠᱟᱛᱮ ᱮᱴᱟᱜ ᱦᱚᱲ ᱯᱮ ᱵᱟᱵᱟᱣᱟᱭ ᱠᱟᱱᱟ᱾ ᱵᱟᱝᱟ, ᱱᱚᱣᱟ ᱫᱚ ᱟᱹᱰᱤ ᱢᱟᱨᱟᱝ ᱵᱷᱩᱞ ᱜᱮᱢ ᱨᱚᱲ ᱠᱮᱫᱟ᱾ ᱛᱚ ᱵᱚᱠᱟ ᱫᱚ ᱚᱱᱟ ᱫᱚ ᱤᱧ ᱵᱟᱹᱧ ᱢᱮᱛᱟ ᱯᱮ ᱠᱟᱱᱟ ᱵᱚᱞᱮ ᱟᱯᱮ ᱫᱚᱯᱮ ᱵᱚᱠᱟ ᱜᱮᱭᱟ᱾ ᱡᱟ ᱟᱢᱮᱢ ᱨᱚᱲ ᱦᱚᱪᱚᱭᱮ ᱠᱟᱱᱟ, ᱮᱴᱟᱜ ᱦᱚᱲ ᱯᱮ ᱵᱟᱵᱟᱣᱟᱭ ᱠᱟᱱᱟ᱾ ᱟᱞᱮ ᱨᱮᱱ ᱵᱟᱵᱟ ᱢᱮᱱᱟᱭᱟ, ᱟᱨ ᱩᱱᱤ ᱫᱚ ᱠᱟᱱᱟᱭ ᱛᱮᱦᱮᱧ ᱢᱟᱨᱮ ᱱᱤᱭᱚᱢ ᱵᱟᱭᱵᱮᱞ ᱥᱮᱫ ᱞᱮᱠᱟᱛᱮᱢ ᱧᱮᱞ ᱞᱮᱠᱷᱟᱱ ᱟᱵᱨᱟᱦᱟᱢ᱾ ᱟᱨ ᱱᱤᱛᱚᱜ ᱟᱵᱚ ᱯᱟᱹᱦᱤᱞ ᱡᱩᱜᱽ ᱠᱷᱚᱱ ᱵᱚᱱ ᱧᱮᱞ ᱞᱮᱠᱷᱟᱱ ᱩᱱᱤ ᱫᱚ ᱠᱟᱱᱟᱭ ᱟᱫᱟᱢ᱾ ᱴᱷᱤᱠ ᱜᱮᱭᱟ? ᱟᱨ ᱱᱤᱛᱚᱜ ᱥᱨᱤᱥᱴᱤᱠᱚᱨᱛᱟ ᱵᱚᱱ ᱧᱮᱞ ᱞᱮᱠᱷᱟᱱ ᱡᱮ ᱚᱠᱚᱭ ᱵᱮᱱᱟᱣ ᱠᱟᱫᱮᱭᱟ, ᱩᱱᱤ ᱫᱚ ᱠᱟᱱᱟᱭ ᱤᱥᱥᱚᱨ ᱵᱟᱵᱟ ᱥᱮ ᱡᱤᱥᱩ ᱢᱟᱹᱥᱤ᱾ ᱛᱚ ᱪᱮᱫ ᱮᱢ ᱢᱮᱱ ᱦᱚᱪᱚᱭ ᱠᱟᱱᱟ ᱵᱚᱞᱮ, ᱟᱯᱮ ᱫᱚ ᱮᱴᱟᱜ ᱠᱚᱯᱮ ᱵᱟᱵᱟ ᱟᱠᱚ ᱠᱟᱱᱟ ᱥᱮ ᱱᱤᱡᱮᱨ ᱡᱟᱱᱟᱢ ᱵᱟᱵᱟ? ᱳ, ᱱᱤᱡᱮᱨ ᱡᱟᱱᱟᱢ ᱵᱟᱵᱟ ᱫᱚ ᱪᱮᱫᱟᱜ ᱭᱟ ᱤᱧ ᱫᱚ ᱮᱴᱟᱜ ᱤᱧ ᱵᱟᱵᱟᱣᱟᱭᱟ? ᱤᱧ ᱵᱟᱵᱟ ᱫᱚ ᱤᱧ ᱵᱟᱵᱟ ᱜᱤᱧ ᱵᱟᱵᱟᱣᱟᱭᱟ᱾ ᱤᱧ ᱨᱮᱱ ᱤᱥᱥᱚᱨ ᱫᱚ ᱡᱟᱦᱟᱸ ᱤᱧᱮ ᱵᱮᱱᱟᱣ ᱠᱟᱹᱫᱤᱧ, ᱢᱟᱱᱮ ᱮᱛᱚᱦᱚᱵ ᱨᱮ ᱤᱧ ᱵᱟᱹᱧ ᱛᱟᱦᱮᱸ ᱠᱟᱱ, ᱴᱷᱤᱠ ᱜᱮᱭᱟ, ᱩᱱᱤ ᱫᱚ ᱤᱧ ᱨᱮᱱ ᱵᱟᱵᱟ ᱠᱟᱱᱟᱭ᱾ ᱢᱮᱱᱠᱷᱟᱱ ᱟᱹᱰᱤᱜᱟᱱ ᱤᱥᱟᱹᱭ ᱦᱚᱲᱤᱧ ᱧᱮᱞ ᱠᱟᱜ ᱠᱚᱣᱟ ᱡᱮ ᱢᱟᱹᱡᱷᱤ ᱛᱷᱟᱱ ᱨᱮ, ᱡᱟᱦᱮᱨ ᱜᱟᱲ ᱨᱮ ᱩᱱᱠᱩ ᱠᱚ ᱰᱚᱵᱚᱜ ᱮᱫ ᱠᱟᱱᱟ᱾ ᱢᱮᱱᱠᱷᱟᱱ ᱱᱩᱠᱩ ᱪᱮᱫ ᱞᱮᱠᱟᱱ ᱤᱥᱟᱹᱭ ᱦᱚᱲ ᱠᱟᱱᱟ ᱠᱚ, ᱚᱱᱟ ᱠᱷᱟᱹᱛᱤᱨ ᱛᱮ ᱢᱮᱛᱟᱜ ᱢᱮ ᱰᱚᱵᱚᱜ ᱡᱚᱦᱟᱨ ᱵᱟᱝ ᱜᱟᱱᱚᱜ ᱠᱟᱱ ᱛᱟᱠᱚᱣᱟ᱾ ᱛᱚ ᱮᱱᱟ ᱨᱮᱜᱮᱢ ᱞᱟᱹᱭ ᱠᱮᱫᱟ, ᱚᱠᱚᱭ ᱪᱟᱸᱫᱟ ᱵᱷᱮᱡᱟ ᱠᱚ ᱮᱢᱚᱜ ᱠᱟᱱ ᱩᱱᱠᱩ ᱫᱚ ᱵᱤᱫᱤᱱ ᱫᱷᱚᱨᱚᱢ ᱠᱚ ᱢᱟᱱᱟᱣᱮᱫ ᱠᱟᱱᱟ, ᱟᱨ ᱚᱠᱚᱭ ᱵᱟᱠᱚ ᱮᱢᱚᱜ ᱠᱟᱱ ᱩᱱᱠᱩ ᱫᱚ ᱵᱤᱫᱤᱱ ᱫᱷᱚᱨᱚᱢ ᱵᱟᱠᱚ ᱢᱟᱱᱟᱣ ᱮᱫᱟ᱾ ᱛᱚ ᱟᱢ ᱪᱮᱫ ᱮᱢ ᱞᱟᱹᱭ ᱦᱚᱪᱚᱭᱮᱫ ᱠᱟᱱᱟ ᱵᱚᱞᱮ ᱩᱱᱠᱩ ᱟᱹᱰᱤ ᱜᱟᱱᱮᱢ ᱧᱮᱞ ᱟᱠᱟᱫ ᱠᱚᱣᱟ, ᱚᱱᱟ ᱫᱚ ᱨᱚᱲ ᱠᱟᱛᱮ ᱫᱚ ᱵᱟᱝ ᱦᱩᱭᱩᱜᱼᱟ᱾ ᱠᱟᱨᱠᱮ ᱫᱮᱠᱷᱟᱣ ᱱᱟ, ᱥᱮ ᱥᱟᱵᱩᱛ ᱟᱹᱜᱩᱭ ᱢᱮ ᱡᱮ ᱥᱟᱹᱨᱤ ᱠᱚ ᱰᱚᱵᱚᱜ ᱮᱫᱟ ᱥᱮ ᱪᱮᱫ᱾ ᱟᱨ ᱡᱩᱫᱤ ᱠᱚ ᱰᱚᱵᱚᱜ ᱮᱫ ᱠᱟᱱ ᱠᱷᱟᱱ ᱩᱱᱠᱩ ᱫᱚᱠᱚ ᱵᱚᱠᱟ ᱜᱮᱭᱟ, ᱪᱮᱫ ᱦᱚᱸ ᱵᱟᱠᱚ ᱵᱟᱲᱟᱭᱟ᱾ ᱮᱢᱱᱮ ᱩᱱᱠᱩ ᱫᱚ ᱤᱥᱟᱹᱭ ᱫᱷᱚᱨᱚᱢ ᱠᱚ ᱟᱯᱱᱟᱨ ᱠᱟᱫᱟ᱾ ᱟᱨ ᱡᱟᱦᱟᱸ ᱛᱤᱱᱟᱹᱜ ᱱᱩᱠᱩ ᱤᱥᱚᱨ ᱵᱟᱵᱟ ᱵᱤᱨᱩᱫᱷ ᱨᱮᱠᱚ ᱠᱟᱹᱭ ᱠᱟᱱᱟ ᱵᱟᱝ, ᱚᱱᱟ ᱫᱚ ᱫᱩᱨᱮᱨ ᱠᱟᱛᱷᱟ ᱠᱟᱱᱟ ᱡᱮ ᱩᱱᱠᱩ ᱦᱟᱸᱜ ᱤᱧ ᱵᱩᱡᱷᱟᱹᱣ ᱠᱚᱣᱟ ᱤᱧ᱾ ᱟᱪᱪᱷᱟ, ᱟᱢ ᱪᱮᱫ ᱮᱢ ᱨᱚᱲᱮᱫ ᱠᱟᱱᱟ ᱵᱚᱞᱮ ᱱᱚᱣᱟ? ᱟᱪᱪᱷᱟ, ᱫᱮᱠᱷᱟᱣ ᱢᱮ ᱡᱮ ᱩᱱᱠᱩ ᱠᱚ ᱰᱚᱵᱚᱜ ᱠᱟᱫᱟ ᱥᱮ ᱪᱮᱫ᱾ ᱥᱚᱝᱵᱤᱫᱷᱟᱱ ᱨᱮ ᱚᱫᱷᱤᱠᱟᱨᱮ ᱮᱢ ᱟᱠᱟᱫ ᱯᱮᱭᱟ, ᱡᱟᱦᱟᱸ ᱴᱷᱮᱡ ᱜᱮᱢ ᱰᱚᱵᱚᱜ ᱫᱟᱲᱮᱭᱟᱜᱼᱟ, ᱛᱚ ᱪᱮᱫᱟᱜ ᱮᱢ ᱵᱚᱛᱚᱨᱚᱜ ᱠᱟᱱᱟ? ᱪᱮᱫ ᱱᱚᱣᱟ ᱰᱚᱵᱚᱜ ᱫᱚ ᱵᱟᱹᱲᱤᱡ ᱠᱟᱛᱷᱟ ᱠᱟᱱᱟ? ᱥᱚᱝᱵᱤᱫᱷᱟᱱ ᱨᱮ ᱟᱡᱟᱫᱤ ᱮᱢ ᱠᱟᱜ ᱯᱮᱭᱟ, ᱡᱟᱦᱟᱸ ᱴᱷᱮᱡ ᱜᱮᱢ ᱰᱚᱵᱚᱜ ᱫᱟᱲᱮᱭᱟᱜᱼᱟ᱾ ᱚᱱᱟ ᱠᱟᱛᱷᱟ ᱫᱚ ᱵᱟᱝ ᱠᱟᱱᱟ ᱭᱟ᱾ ᱰᱚᱵᱚᱜ ᱵᱚᱞᱮ ᱨᱚᱲ ᱞᱮᱠᱷᱟᱡ ᱵᱚᱞᱮ ᱡᱟᱦᱟᱸ ᱢᱟᱱ ᱛᱟᱦᱟᱸ, ᱵᱟᱦ᱾ ᱛᱚ ᱚᱱᱟ ᱫᱚ ᱵᱟᱭ ᱢᱮᱱ ᱠᱟᱫᱟ, ᱟᱢ ᱡᱟᱦᱟᱸᱢ ᱨᱚᱲᱮᱫ ᱠᱟᱱᱟ ᱟᱡᱟᱫᱤ ᱮᱢ ᱠᱟᱜ ᱯᱮᱭᱟ᱾ ᱛᱚ ᱚᱱᱟ ᱵᱟᱵᱚᱛ ᱨᱮᱫᱚ ᱱᱚᱣᱟ ᱠᱟᱱᱟ ᱡᱮ ᱟᱢᱟᱜ ᱫᱷᱚᱨᱚᱢ ᱯᱨᱚᱪᱟᱨ ᱯᱟᱥᱱᱟᱣ ᱫᱟᱲᱮᱭᱟᱜ ᱟᱢ, ᱫᱷᱚᱨᱚᱢᱮᱢ ᱟᱯᱱᱟᱨ ᱫᱟᱲᱮᱭᱟᱜᱼᱟ᱾ ᱡᱮ ᱵᱟᱭ ᱢᱮᱱ ᱠᱟᱫᱟ ᱵᱚᱞᱮ ᱡᱮ ᱟᱢ ᱫᱚ ᱡᱟᱦᱟᱸ ᱢᱟᱱ ᱛᱟᱦᱟᱸ ᱰᱚᱵᱚᱜ ᱵᱟᱲᱟᱭ ᱯᱮ ᱢᱮᱱᱛᱮ᱾ ᱛᱚ ᱱᱚᱣᱟ ᱵᱟᱵᱚᱛ ᱨᱮᱫᱚ ᱟᱢᱟᱜ ᱫᱚ ᱵᱟᱝ ᱚᱞ ᱠᱟᱱᱟ ᱭᱟ, ᱴᱷᱤᱠ ᱜᱮᱭᱟ? ᱟᱢᱟᱜ ᱫᱚ ᱵᱟᱝ ᱚᱞ ᱠᱟᱱᱟ, ᱵᱟᱢ ᱯᱟᱹᱛᱭᱟᱹᱣ ᱠᱟᱱᱟ? ᱪᱟᱞᱟᱣ ᱫᱤᱱ ᱨᱮ ᱚᱠᱟ ᱫᱚ SC category ᱟᱨ ST category ᱵᱟᱵᱚᱛ ᱨᱮ ᱢᱤᱫ ᱨᱤᱡᱟᱨᱵᱷᱮᱥᱚᱱ, ᱚᱱᱟ ᱚᱠᱟ ᱫᱚ ᱰᱤᱜᱽᱞᱟᱨ ᱠᱮᱫ ᱠᱚ ᱥᱩᱯᱨᱤᱢ ᱠᱳᱨᱴ ᱠᱷᱚᱱ᱾ ᱛᱚ ᱱᱚᱣᱟ ᱵᱟᱵᱚᱛ ᱨᱮᱫᱚ ᱚᱠᱚᱭ ᱫᱚ ᱵᱳᱫᱷ, ᱥᱤᱠᱷ, ᱡᱮᱱ ᱟᱨ ᱦᱤᱱᱫᱩ, ᱱᱩᱠᱩ ᱯᱩᱱᱭᱟ ᱫᱷᱚᱨᱚᱢ ᱠᱷᱚᱱ ᱮᱴᱟᱜ ᱫᱷᱚᱨᱚᱢ, ᱵᱟᱨᱭᱟ ᱫᱷᱚᱨᱚᱢ ᱠᱚ ᱞᱟᱹᱭ ᱠᱮᱫᱟ᱾ ᱛᱚ ᱚᱱᱟ ᱫᱚ ᱤᱥᱟᱹᱭ ᱟᱨ ᱢᱩᱥᱞᱟᱹᱣᱟᱜ ᱫᱷᱚᱨᱚᱢ᱾ ᱩᱱᱠᱩ ᱫᱚ ST ᱨᱮᱭᱟᱜ ᱥᱮ SC ᱨᱮᱭᱟᱜ ᱞᱟᱵᱷ ᱵᱟᱠᱚ ᱧᱟᱢᱟ᱾ ST ᱨᱮᱭᱟᱜ ᱞᱟᱵᱷ ᱫᱚᱠᱚ ᱧᱟᱢ ᱜᱮᱭᱟ, ᱢᱮᱱᱠᱷᱟᱱ SC ᱨᱮᱭᱟᱜ ᱞᱟᱵᱷ ᱵᱟᱠᱚ ᱧᱟᱢᱟ᱾ ᱴᱷᱤᱠ ᱜᱮᱭᱟ? ᱛᱚ ᱱᱚᱣᱟ ᱫᱚ ᱟᱯᱮᱭᱟᱜ ᱫᱚ ᱵᱟᱝ ᱠᱟᱱᱟ ᱭᱟ, ᱟᱯᱮ ᱢᱟ ᱡᱚᱛᱚ ᱦᱤᱱᱫᱩ ᱨᱮᱯᱮ ᱠᱚᱱᱵᱷᱟᱨᱴ ᱪᱩᱠᱟᱹᱣ ᱟᱠᱟᱱ, ᱦᱤᱱᱫᱩ ᱨᱮ᱾ ᱟᱨ ᱟᱯᱮ ᱱᱚᱰᱮ ᱵᱟᱯᱮ ᱵᱩᱡᱷᱟᱹᱣ ᱫᱟᱲᱮᱭᱟᱜ ᱠᱟᱱᱟ ᱵᱚᱞᱮ ᱟᱞᱮ ᱦᱤᱱᱫᱩ ᱨᱮᱞᱮ ᱠᱚᱱᱵᱷᱟᱨᱴ ᱪᱩᱠᱟᱹᱣ ᱠᱟᱱᱟ ᱢᱮᱱᱛᱮ, ᱛᱚ ᱚᱱᱟ ᱵᱟᱵᱚᱛ ᱨᱮ ᱟᱯᱮ ᱵᱟᱯᱮ ᱵᱩᱡᱷᱟᱹᱣ ᱫᱟᱲᱮᱭᱟᱜ ᱠᱟᱱᱟ ᱡᱮ ᱥᱚᱨᱠᱟᱨ ᱩᱱᱟᱹᱜ ᱪᱟᱞᱟᱠᱟᱭ, ᱡᱮ ᱱᱩᱠᱩ RSS ᱱᱩᱠᱩ ᱤᱱᱟᱹᱜ ᱠᱚ ᱪᱟᱞᱟᱠᱟ, ᱥᱮ ᱵᱟᱵᱮᱬᱮ ᱠᱚ ᱢᱮᱛᱟ ᱠᱚ ᱠᱟᱱ, ᱱᱩᱠᱩ ᱵᱟᱵᱮᱬᱮ ᱩᱱᱟᱹᱜ ᱠᱚ ᱪᱟᱞᱟᱠᱟ, ᱱᱩᱠᱩ ᱯᱚᱞᱤᱴᱤᱠᱮᱞ ᱛᱮ ᱟᱯᱮ ᱩᱱᱟᱹᱜ ᱟᱸᱴ ᱟᱯᱮ ᱠᱚ ᱛᱚᱞ ᱟᱠᱟᱫ ᱯᱮᱭᱟ, ᱛᱚ ᱱᱚᱣᱟ ᱠᱟᱛᱷᱟ ᱵᱟᱯᱮ ᱵᱩᱡᱷᱟᱹᱣ ᱫᱟᱲᱮ ᱠᱟᱣᱫᱟ ᱥᱮ ᱵᱟᱢ ᱵᱩᱡᱷᱟᱹᱣ ᱫᱟᱲᱮᱭᱟᱜ ᱠᱟᱱᱟ᱾ ᱟᱨ ᱟᱵᱚ ᱤᱥᱟᱹᱭ ᱦᱚᱲ ᱠᱚ ᱵᱷᱩᱞ ᱫᱟ᱾ ᱪᱮᱫ ᱠᱚ ᱵᱷᱩᱞ ᱫᱟ? ᱡᱮ ᱦᱟᱱᱟ ᱡᱚᱢ ᱜᱟᱱᱚᱜ ᱛᱤᱧᱟᱹ, ᱯᱨᱚᱥᱟᱫ ᱡᱚᱢ ᱜᱟᱱᱚᱜ ᱛᱤᱧᱟᱹ, ᱯᱩᱡᱟᱹ ᱦᱚᱸ ᱜᱟᱱᱚᱜ ᱛᱤᱧᱟᱹ, ᱰᱚᱵᱚᱜ ᱦᱚᱸ ᱜᱟᱱᱚᱜ ᱛᱤᱧᱟᱹ, ᱡᱚᱛᱚᱣᱟᱜ ᱜᱮ ᱪᱟᱞᱟᱜ ᱛᱤᱧᱟᱹ, ᱦᱟᱺᱰᱤ ᱧᱩ ᱦᱚᱸ ᱪᱟᱞᱟᱜ, ᱡᱚᱛᱚᱣᱟᱜ ᱪᱟᱞᱟᱜ ᱛᱟᱭᱟ᱾ ᱪᱟᱞᱟᱜ ᱢᱟᱱᱮ ᱪᱟᱞᱟᱜ, ᱡᱚᱛᱚ ᱜᱮ ᱪᱟᱞᱟᱜ᱾ ᱵᱟᱢ ᱵᱟᱪᱷᱟᱣ ᱵᱷᱮᱜᱟᱨ ᱫᱟᱲᱮᱭᱟᱜ ᱠᱟᱱᱟ᱾ ᱟᱵᱚᱣᱟᱜ ᱢᱚᱱᱫᱤᱨ ᱫᱚ ᱥᱚᱱᱚᱛ ᱟᱛᱢᱟᱣᱟᱜ ᱠᱟᱱᱟ᱾ ᱡᱟᱦᱟᱱᱟᱜ ᱮᱢ ᱟᱫᱮᱨ, ᱡᱟᱦᱟᱱᱟᱜ ᱮᱢ ᱪᱤᱠᱟᱹᱭ, ᱡᱟᱦᱟᱱᱟᱜ ᱜᱮᱢ, ᱟᱢᱨᱮ ᱥᱚᱱᱚᱛ ᱟᱛᱢᱟᱣᱟᱜ ᱢᱚᱱᱫᱤᱨ ᱛᱤᱧ ᱪᱮᱫᱟᱜ ᱮᱢ ᱵᱟᱹᱲᱤᱡ ᱮᱫ ᱠᱟᱱᱟ? ᱪᱮᱫᱟᱜ ᱮᱢ ᱫᱷᱚᱝᱥᱚᱭᱮᱫ ᱠᱟᱱᱟ? ᱛᱚ ᱛᱮᱦᱮᱧ ᱟᱵᱚ ᱥᱤᱱᱟᱹᱭ ᱵᱩᱨᱩ ᱨᱮ ᱚᱠᱚᱭ ᱫᱚ ᱟᱵᱚᱨᱮᱱ ᱢᱩᱥᱟᱹ ᱱᱟᱵᱤ 10 ᱦᱩᱠᱩᱢᱮ ᱮᱢ ᱞᱮᱱ, ᱚᱱᱟ ᱠᱚ ᱢᱩᱫᱽ ᱨᱮ ᱯᱟᱹᱦᱤᱞᱟᱜ ᱦᱩᱠᱩᱢ ᱫᱚ ᱛᱟᱦᱮᱸ ᱠᱟᱱᱟ, "ᱤᱧ ᱜᱮ ᱯᱨᱚᱵᱷᱩ ᱟᱢᱨᱮᱱ ᱤᱥᱚᱨ, ᱤᱧ ᱪᱷᱟᱰᱟ ᱮᱴᱟᱜ ᱤᱥᱚᱨ ᱟᱞᱚ ᱠᱚ ᱛᱟᱦᱮᱱ ᱛᱟᱢ ᱢᱟ᱾" ᱱᱚᱣᱟ ᱠᱟᱛᱷᱟ ᱟᱵᱚ ᱵᱚᱱ ᱩᱭᱦᱟᱹᱨᱮᱫ ᱠᱟᱱ ᱜᱮᱭᱟ, ᱡᱟᱦᱟᱸ ᱛᱤᱱᱟᱹᱜ ᱵᱚᱱ ᱤᱥᱟᱹᱭ ᱫᱷᱚᱨᱚᱢ ᱵᱚᱱ ᱟᱯᱱᱟᱨ ᱠᱟᱜ᱾ ᱛᱚ ᱟᱢ ᱫᱚ ᱵᱚᱞᱮ ᱪᱟᱞᱟᱣᱱᱟᱢ ᱢᱤᱫ ᱫᱷᱟᱣ ᱰᱚᱵᱚᱜ, ᱛᱚ ᱚᱱᱟ ᱠᱷᱟᱹᱛᱤᱨ ᱛᱮᱜᱮ ᱟᱵᱚ ᱡᱚᱛᱚ ᱤᱥᱟᱹᱭ ᱦᱚᱲ ᱵᱚᱱ ᱵᱟᱹᱲᱤᱡᱚᱜ ᱠᱟᱱᱟ᱾ ᱛᱚ ᱵᱟᱭᱵᱮᱞ ᱨᱮ ᱱᱤᱭᱟᱹ ᱥᱟᱯᱷᱟ ᱥᱟᱹᱯᱷᱤ ᱢᱟᱱᱟ ᱠᱟᱱᱟ ᱡᱮ ᱤᱧ ᱪᱷᱟᱰᱟ ᱮᱴᱟᱜ ᱤᱥᱚᱨ ᱟᱞᱚ ᱠᱚ ᱛᱟᱦᱮᱱ ᱛᱟᱢ ᱢᱟ᱾ ᱟᱨ ᱛᱤᱦᱤᱧ ᱫᱚ ᱟᱵᱚ ᱪᱮᱫ ᱵᱚᱱ ᱪᱤᱠᱟᱹᱭᱮᱫ ᱠᱟᱱᱟ? ᱡᱮ ᱡᱟᱦᱮᱨ ᱛᱷᱟᱱ, ᱢᱟᱹᱡᱷᱤ ᱛᱷᱟᱱ, ᱚᱸᱰᱮ ᱵᱚᱱ ᱪᱟᱞᱟᱜ ᱠᱟᱱᱟ ᱟᱨ ᱵᱚᱱ ᱰᱚᱵᱚᱜ ᱮᱫ ᱠᱟᱱᱟ᱾ ᱛᱚᱵᱮ ᱠᱷᱟᱱ ᱟᱵᱚᱨᱮᱱ ᱤᱥᱚᱨ ᱪᱷᱟᱰᱟ ᱟᱢ ᱪᱮᱫᱟᱜ ᱮᱴᱟᱜ ᱤᱥᱚᱨᱮᱢ ᱰᱚᱵᱚᱜ ᱟᱠᱚ ᱠᱟᱱᱟ? ᱱᱚᱣᱟ ᱫᱚ ᱟᱹᱰᱤ ᱢᱟᱨᱟᱝ ᱠᱟᱹᱭ ᱠᱟᱱᱟ᱾ ᱱᱚᱣᱟ ᱠᱟᱹᱭ ᱫᱚ ᱛᱤᱦᱤᱧ ᱦᱚᱲ ᱜᱚᱡ ᱵᱟᱨᱟᱵᱟᱨᱤ ᱠᱟᱹᱭ ᱠᱟᱱᱟ᱾ ᱟᱨ ᱛᱤᱦᱤᱧ ᱱᱚᱣᱟ ᱠᱟᱛᱷᱟ ᱵᱟᱠᱚ ᱵᱩᱡᱷᱟᱹᱣ ᱫᱟᱲᱮᱭᱟᱜ ᱠᱟᱱᱟ, ᱚᱱᱟ ᱠᱷᱟᱹᱛᱤᱨ ᱛᱮᱜᱮ ᱱᱩᱠᱩ ᱫᱚ ᱡᱚᱛᱚᱣᱟᱜ ᱠᱚ ᱜᱟᱱ ᱦᱚᱪᱚᱭ ᱠᱟᱱᱟ, ᱪᱟᱞᱟᱜ ᱠᱟᱱᱟ ᱠᱚ, ᱰᱚᱵᱚᱜ ᱫᱚᱠᱚ, ᱪᱤᱠᱟᱹᱭ ᱫᱚᱠᱚ᱾ ᱛᱤᱦᱤᱧ ᱚᱱᱟ ᱫᱚ ᱵᱚᱞᱮ ᱟᱵᱚ ᱵᱟᱵᱚᱱ ᱵᱷᱮᱜᱟᱨᱚᱜ ᱠᱟᱱᱟ, ᱵᱟᱵᱚᱱ ᱯᱷᱮᱨᱟᱜ ᱠᱟᱱᱟ᱾ ᱵᱚᱸᱜᱟ ᱵᱩᱨᱩ ᱴᱷᱮᱱ ᱯᱩᱡᱟᱹ ᱵᱚᱱᱫᱚ ᱜᱮᱭᱟ, ᱚᱡᱷᱟ ᱜᱩᱨᱩ ᱞᱟᱜᱟᱣ ᱦᱚᱸ ᱵᱚᱱᱫᱚ ᱜᱮᱭᱟ᱾ ᱩᱱᱤ ᱫᱚ ᱠᱷᱟᱹᱴᱤ ᱤᱥᱟᱹᱭ ᱠᱟᱱᱟ᱾ ᱟᱨ ᱚᱠᱚᱭ ᱵᱟᱹᱴᱤ ᱤᱥᱟᱹᱭ ᱠᱟᱱᱟ, ᱩᱱᱤ ᱫᱚ ᱧᱩ ᱦᱚᱸ ᱜᱟᱱᱚᱜ ᱛᱟᱭ ᱜᱮᱭᱟ, ᱵᱚᱸᱜᱟ ᱵᱩᱨᱩ ᱯᱩᱡᱟᱹ ᱦᱚᱸ ᱜᱟᱱᱚᱜ ᱛᱟᱭ ᱜᱮᱭᱟ, ᱢᱟᱹᱡᱷᱤ ᱛᱷᱟᱱ ᱡᱟᱦᱮᱨ ᱛᱷᱟᱱ ᱨᱮ ᱫᱮᱣᱟ ᱥᱮᱣᱟ ᱜᱟᱱᱚᱜ ᱛᱟᱭ ᱜᱮᱭᱟ, ᱟᱨ ᱡᱚᱛᱚᱣᱟᱜ ᱪᱟᱞᱟᱜ ᱛᱟᱭ ᱜᱮᱭᱟ, ᱮᱵᱷᱨᱤᱛᱷᱤᱝ, ᱢᱟᱱᱮ ᱥᱚᱵ ᱠᱩᱪ᱾ ᱛᱚ ᱩᱱᱤ ᱞᱟᱹᱜᱤᱫ ᱫᱚ ᱵᱟᱭᱵᱮᱞ ᱨᱮ ᱱᱤᱭᱟᱹ ᱜᱮ ᱚᱞ ᱠᱟᱱᱟ ᱡᱮ ᱩᱱᱤ ᱫᱚ ᱡᱚᱞᱫᱤ ᱠᱮ ᱡᱚᱞᱫ ᱟᱹᱰᱤ ᱢᱟᱨᱟᱝ ᱥᱟᱹᱡᱟᱹᱭ ᱧᱟᱢᱟ᱾